ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱦᱟᱸᱜ ᱥᱮᱴᱮᱨ ᱦᱩᱭ ᱟᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱦᱟᱸᱜ ᱢᱤᱫ ᱠᱚᱢᱤᱴᱤ ᱠᱟᱱᱟ ᱠᱚ, ᱢᱤᱫᱴᱟᱝ ᱴᱚᱞᱟ ᱨᱮᱱ ᱦᱚᱲ ᱠᱟᱱᱟ ᱠᱚ᱾ ᱛᱚ ᱡᱟᱦᱟᱸ ᱵᱷᱤᱰᱤᱭᱳ ᱠᱤᱪᱷᱩ ᱫᱤᱱ ᱞᱟᱦᱟᱨᱮ ᱵᱷᱟᱭᱨᱟᱞ ᱵᱟᱲᱟᱜ ᱠᱟᱱ ᱛᱟᱵᱚᱱᱟ ᱟᱨ ᱵᱟᱝ ᱠᱤᱪᱷᱩ ᱜᱟᱱ ᱮᱴᱠᱮᱴᱚᱬᱮ ᱦᱩᱭ ᱞᱮᱱᱟ ᱵᱚᱞ ᱠᱷᱮᱞ ᱤᱫᱤ ᱠᱟᱛᱮᱫ, ᱛᱚ ᱡᱟᱛᱨᱟ ᱠᱚ ᱦᱩᱭ ᱠᱚᱜᱼᱟ ᱦᱩᱱᱟᱹᱝ, ᱛᱚ ᱚᱱᱟ ᱫᱚ ᱦᱟᱸᱜ ᱵᱚᱱ ᱵᱟᱲᱟᱭ ᱵᱟᱲᱟ ᱠᱟᱜ ᱜᱮᱭᱟ, ᱮᱱᱛᱮ ᱨᱮᱦᱚᱸᱧ ᱞᱟᱹᱭ ᱥᱚᱫᱚᱨᱮᱜᱼᱟ᱾ ᱛᱚ ᱚᱱᱟ ᱵᱷᱤᱰᱤᱭᱳ ᱫᱚ ᱦᱟᱸᱜ ᱤᱧ ᱦᱚᱸ ᱞᱟᱦᱟ ᱨᱤᱧ ᱟᱲᱟᱜ ᱵᱟᱲᱟ ᱞᱮᱫ ᱜᱮᱭᱟ ᱚᱱᱟ ᱠᱚᱢᱤᱴᱤ ᱵᱤᱥᱚᱭ ᱫᱚ᱾ ᱛᱚ ᱚᱱᱟ ᱫᱚ ᱦᱩᱭᱩᱜ ᱠᱟᱱᱟ ᱠᱷᱩᱫᱜᱚᱲ᱾ ᱛᱚ ᱜᱚᱢᱠᱮ, ᱮᱰᱨᱮᱥ ᱵᱤᱱ ᱞᱟᱹᱭ ᱧᱚᱜᱟ ᱢᱟᱥᱮ᱾ ᱟᱞᱮ ᱯᱟᱦᱴᱟ ᱠᱷᱩᱫᱜᱚᱲ ᱡᱟᱦᱮᱨ ᱟᱭᱳ ᱯᱟᱦᱴᱟ ᱠᱷᱚᱱᱟᱜ ᱠᱟᱹᱴᱤᱡ ᱪᱩᱞᱩᱝ ᱡᱚᱦᱟᱨ᱾ ᱠᱷᱩᱫᱜᱚᱲ᱾ ᱠᱷᱩᱫᱜᱚᱲ, ᱟᱨ ᱱᱚᱰᱮᱱᱟᱜ ᱯᱳᱥᱴ ᱫᱚ ᱦᱟᱸᱜ? ᱠᱩᱞᱰᱤᱦᱟᱹ᱾ ᱠᱩᱞᱰᱤᱦᱟᱹ, ᱯᱳᱥᱴ ᱫᱚ ᱦᱟᱸᱜ ᱠᱩᱞᱰᱤᱦᱟᱹ, ᱰᱤᱥᱴ? ᱡᱷᱟᱲᱜᱨᱟᱢ᱾ ᱡᱷᱟᱲᱜᱨᱟᱢ ᱰᱤᱥᱴ ᱠᱟᱱᱟ ᱦᱟᱸᱜ, ᱳᱭᱮᱥᱴ ᱵᱮᱝᱜᱚᱞ᱾ ᱦᱳᱭ᱾ ᱟᱪᱪᱷᱟ, ᱟᱯᱮᱭᱟᱜ ᱜᱟᱶᱛᱟ ᱧᱩᱛᱩᱢ ᱪᱮᱫ? ᱠᱷᱩᱫᱜᱚᱲ ᱡᱟᱦᱮᱨ ᱟᱭᱳ ᱥᱯᱳᱨᱴᱤᱝ ᱠᱞᱟᱵᱽ᱾ ᱟᱪᱪᱷᱟ, ᱠᱷᱩᱫᱜᱚᱲ ᱡᱟᱦᱮᱨ ᱟᱭᱳ ᱥᱯᱳᱨᱴᱤᱝ ᱠᱞᱟᱵᱽ᱾ ᱛᱚ ᱱᱚᱣᱟ ᱥᱯᱳᱨᱴᱤᱝ ᱠᱞᱟᱵᱽ ᱨᱮ ᱢᱤᱫ ᱠᱷᱮᱞ ᱦᱩᱭᱩᱜ ᱠᱟᱱ ᱛᱟᱦᱮᱸᱜᱼᱟ 17-18 ᱯᱟᱞᱮ ᱵᱟᱥᱮ? 16, 17, 16, 17, 18, ᱯᱮ ᱢᱟᱦᱟ ᱠᱷᱮᱞ ᱦᱩᱭᱩᱜ ᱠᱟᱱ ᱛᱟᱦᱮᱸᱜᱼᱟ᱾ ᱛᱚ ᱚᱱᱟ ᱠᱷᱮᱞ ᱨᱮ ᱠᱟᱹᱴᱤᱡ ᱮᱴᱠᱮᱴᱚᱬᱮ ᱠᱚ ᱦᱩᱭ ᱞᱮᱱᱟ᱾ ᱛᱚ ᱚᱱᱟ ᱮᱴᱠᱮᱴᱚᱬᱮ ᱵᱟᱨᱮ ᱛᱮᱜᱮ ᱦᱟᱸᱜ ᱱᱚᱣᱟ ᱵᱷᱤᱰᱤᱭᱳ ᱫᱚ ᱦᱟᱸᱜ ᱟᱹᱜᱩ ᱦᱩᱭ ᱟᱠᱟᱱᱟ᱾ ᱱᱤᱭᱟᱹ ᱞᱟᱦᱟᱨᱮ ᱠᱤᱪᱷᱩᱜᱟᱱ ᱱᱚᱣᱟ ᱠᱚᱢᱤᱴᱤᱭᱟᱜ ᱵᱷᱤᱰᱤᱭᱳ ᱠᱚ ᱵᱷᱟᱭᱨᱟᱞ ᱵᱟᱲᱟ ᱟᱠᱟᱱᱟ᱾ ᱛᱚ ᱟᱭᱢᱟ ᱢᱟᱨᱟᱝ ᱮᱴᱠᱮᱴᱚᱬᱮ ᱜᱮ ᱦᱟᱸᱜ ᱦᱩᱭ ᱟᱠᱟᱱᱟ᱾ ᱛᱚ ᱱᱚᱰᱮ ᱨᱮᱱ ᱠᱚᱢᱤᱴᱤ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱦᱟᱸᱜ ᱨᱚᱯᱚᱲ ᱵᱟᱲᱟ ᱠᱟᱛᱮᱫ ᱪᱮᱫ ᱠᱟᱱᱟ ᱮᱠᱪᱩᱭᱮᱞᱤ ᱨᱤᱡᱮᱱ, ᱪᱮᱫ ᱦᱩᱭ ᱞᱮᱱᱟ, ᱮᱴᱠᱮᱴᱚᱬᱮ ᱪᱮᱫ ᱠᱷᱟᱹᱛᱤᱨ ᱦᱩᱭᱱᱟ, ᱟᱨ ᱵᱟᱝ ᱪᱮᱫ ᱠᱚ ᱮᱴᱠᱮᱴᱚᱬᱮ ᱱᱤᱛ ᱫᱷᱟᱹᱵᱤᱡ ᱛᱮ ᱦᱩᱭᱩᱜ ᱠᱟᱱᱟ, ᱱᱚᱰᱮ ᱦᱟᱸᱜ ᱛᱤᱱᱟᱹᱜ ᱜᱟᱱ ᱯᱨᱚᱯᱟᱨᱴᱤᱡᱽ ᱠᱚ ᱪᱮᱫ ᱠᱚ ᱞᱚᱥ ᱟᱠᱟᱱᱟ ᱪᱮᱫ ᱵᱟᱝ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭᱟ᱾ ᱚᱱᱟ ᱠᱷᱟᱹᱛᱤᱨ ᱜᱨᱟᱣᱩᱱᱰ ᱱᱩᱠᱩ ᱴᱷᱮᱱ ᱥᱮᱴᱮᱨ ᱦᱩᱭ ᱠᱟᱛᱮᱫ ᱱᱚᱣᱟ ᱠᱟᱛᱷᱟ ᱠᱟᱹᱴᱤᱡ ᱵᱟᱰᱟᱭ ᱥᱟᱱᱟᱭᱮᱫ ᱞᱤᱧᱟ, ᱪᱮᱫᱟᱜ ᱥᱮ ᱞᱟᱦᱟ ᱛᱮᱦᱚᱸ ᱠᱤᱪᱷᱩ ᱜᱟᱱ ᱠᱟᱛᱷᱟ ᱞᱤᱧ ᱞᱟᱹᱭ ᱥᱚᱫᱚᱨ ᱞᱮᱫᱼᱟ᱾ ᱛᱚ ᱴᱷᱤᱠ ᱜᱮᱭᱟ᱾ ᱟᱪᱪᱷᱟ ᱜᱚᱢᱠᱮ, ᱱᱚᱰᱮ ᱦᱟᱸᱜ ᱠᱷᱮᱞ ᱦᱩᱭᱮᱱ ᱫᱚ ᱛᱤᱥᱚᱜ ᱦᱟᱸᱜ ᱮᱴᱠᱮᱴᱚᱬᱮ ᱫᱚ ᱮᱛᱚᱦᱚᱵ ᱟᱠᱟᱱᱟ? ᱯᱩᱭᱞᱩ ᱦᱤᱞᱳᱜ ᱥᱮ ᱫᱚᱥᱟᱨ ᱦᱤᱞᱳᱜ? ᱫᱚᱥᱟᱨ ᱦᱤᱞᱳᱜ, ᱢᱟᱱᱮ 16 ᱛᱟᱹᱨᱤᱠᱷ ᱫᱚ ᱦᱟᱸᱜ ᱵᱷᱟᱹᱜᱤ ᱛᱮᱜᱮ ᱠᱷᱮᱞ ᱦᱩᱭᱱᱟ᱾ 17 ᱛᱟᱹᱨᱤᱠᱷ ᱦᱟᱸᱜ ᱮᱴᱠᱮᱴᱚᱬᱮ ᱦᱩᱭ ᱟᱠᱟᱱᱟ᱾ ᱟᱪᱪᱷᱟ, 17 ᱛᱟᱹᱨᱤᱠᱷ ᱡᱟᱦᱟᱸ ᱮᱴᱠᱮᱴᱚᱬᱮ ᱦᱩᱭᱮᱱ ᱛᱟᱵᱚᱱᱟ, ᱯᱷᱩᱴᱵᱚᱞ ᱠᱷᱮᱞ ᱤᱫᱤ ᱠᱟᱛᱮᱫ ᱜᱮ ᱦᱟᱸᱜ ᱮᱴᱠᱮᱴᱚᱬᱮ ᱦᱩᱭ ᱟᱠᱟᱱᱟ᱾ ᱯᱷᱩᱴᱵᱚᱞ ᱠᱷᱮᱞ ᱤᱫᱤ ᱠᱟᱛᱮᱫ ᱡᱩᱫᱤ ᱮᱴᱠᱮᱴᱚᱬᱮ ᱦᱩᱭᱱᱟ, ᱪᱮᱫ ᱦᱟᱸᱜ ᱟᱯᱮᱭᱟᱜ ᱠᱚᱢᱤᱴᱤᱭᱟᱜ ᱵᱟᱰᱟᱭ ᱨᱮ ᱦᱟᱸᱜ ᱪᱮᱫ ᱠᱷᱟᱹᱛᱤᱨ ᱦᱟᱸᱜ ᱚᱱᱠᱟ ᱮᱴᱠᱮᱴᱚᱬᱮ ᱥᱤᱨᱡᱟᱹᱣ ᱮᱱᱟ? ᱠᱟᱹᱴᱤᱡ ᱵᱚᱱ ᱞᱟᱹᱭ ᱥᱚᱫᱚᱨᱟ ᱢᱟᱥᱮ᱾ ᱪᱮᱫ ᱠᱷᱟᱹᱛᱤᱨ ᱦᱟᱸᱜ ᱥᱤᱨᱡᱟᱹᱣ ᱮᱱᱟ? ᱟᱞᱮ ᱫᱚ ᱦᱮᱸ, ᱢᱟᱱᱮ 4 ᱱᱚᱢᱵᱚᱨ, ᱢᱟᱱᱮ 17 ᱛᱟᱹᱨᱤᱠᱷ 4 ᱱᱚᱢᱵᱚᱨ ᱠᱷᱮᱞ᱾ ᱦᱮᱸ᱾ ᱯᱨᱚᱛᱤᱠ 11᱾ ᱟᱪᱪᱷᱟ᱾ ᱟᱨ ᱠᱤᱝ ᱯᱷᱤᱥᱟᱨ᱾ ᱟᱪᱪᱷᱟ᱾ ᱚᱱᱟ ᱩᱱᱠᱤᱱᱟᱜ ᱠᱷᱮᱞ ᱛᱟᱦᱮᱸ ᱠᱟᱱᱟ᱾ ᱦᱮᱸ᱾ ᱚᱱᱟ ᱢᱟᱦᱟ ᱨᱮ ᱯᱨᱚᱛᱤᱠ 11 ᱫᱚ ᱥᱮᱴᱮᱨ ᱞᱮᱱᱟᱭ᱾ ᱟᱪᱪᱷᱟ᱾ ᱟᱨ ᱠᱤᱝ ᱯᱷᱤᱥᱟᱨ ᱫᱚ ᱵᱟᱭ ᱥᱮᱴᱮᱨ ᱞᱮᱱᱟ᱾ ᱵᱟᱭ ᱥᱮᱴᱮᱨ ᱞᱮᱱᱟ᱾ ᱚᱱᱟ ᱠᱷᱟᱹᱛᱤᱨ ᱜᱮ ᱱᱚᱣᱟ ᱜᱚᱱᱰᱚᱜᱳᱞ ᱫᱚ ᱥᱤᱨᱡᱟᱹᱣ ᱮᱱᱟ᱾ ᱢᱟᱱᱮ ᱯᱨᱚᱛᱤᱠ 11, ᱢᱟᱱᱮ ᱚᱸᱰᱮ ᱦᱟᱸᱜ ᱩᱱᱤ ᱥᱟᱞᱟᱜ ᱛᱟᱦᱮᱸ ᱠᱟᱱᱟᱭ ᱠᱤᱝ ᱯᱷᱤᱥᱟᱨ᱾ King Fisher. ᱛᱚ ᱠᱟᱛᱷᱟ ᱫᱚ ᱱᱚᱰᱮ ᱠᱷᱚᱡ ᱵᱚᱱ ᱵᱟᱲᱟᱭ ᱠᱮᱜᱼᱟ, ᱛᱚ ᱯᱷᱩᱴᱵᱚᱞ ᱴᱤᱢ ᱢᱤᱫᱴᱟᱝ, ᱡᱟᱦᱟᱸ ᱛᱤᱱᱟᱹᱜ ᱴᱤᱢ ᱠᱚ ᱥᱮᱴᱮᱨ ᱨᱮᱱᱟᱜ ᱠᱟᱛᱷᱟ, ᱡᱷᱚᱛᱚ ᱠᱚ ᱥᱮᱴᱮᱨ ᱞᱮᱱᱟ, ᱢᱤᱫᱴᱟᱝ ᱴᱤᱢ ᱵᱟᱭ ᱥᱮᱴᱮᱨ ᱞᱮᱱᱟᱭ᱾ ᱛᱚ ᱩᱱᱤ ᱴᱤᱢ ᱨᱮᱱᱟᱜ ᱧᱩᱛᱩᱢ ᱫᱚ ᱦᱩᱭᱩᱜ ᱠᱟᱱᱟ ᱠᱤᱝ ᱯᱷᱤᱥᱟᱨ᱾ ᱠᱤᱝ ᱯᱷᱤᱥᱟᱨ ᱴᱤᱢ ᱨᱮ ᱦᱟᱸᱜ ᱡᱟᱦᱟᱸ ᱞᱮᱠᱟ ᱤᱧᱟᱹᱜ ᱵᱟᱲᱟᱭ ᱛᱮ ᱥᱟᱹᱫᱷᱩ ᱢᱟᱨᱰᱤ ᱛᱤᱠᱤᱱ ᱢᱮᱱᱟᱜ ᱠᱤᱱᱟ ᱯᱟᱞᱮ᱾ ᱦᱳᱭ, ᱦᱳᱭ᱾ ᱥᱟᱹᱫᱷᱩ ᱢᱟᱨᱰᱤ ᱛᱤᱠᱤᱱ ᱵᱞᱚᱜᱥ ᱵᱷᱤᱰᱤᱭᱳ ᱠᱚᱨᱮ ᱵᱚᱱ ᱧᱮᱞ ᱵᱟᱲᱟ ᱠᱟᱜ ᱠᱤᱱᱟ᱾ ᱥᱟᱹᱫᱷᱩ ᱢᱟᱨᱰᱤ ᱛᱤᱠᱤᱱ ᱚᱱᱟ ᱴᱤᱢ ᱨᱮ ᱢᱮᱱᱟᱜ ᱠᱟᱜ ᱠᱤᱱᱟ᱾ ᱛᱚ ᱠᱤᱝ ᱯᱷᱤᱥᱟᱨ ᱴᱤᱢ ᱠᱚ ᱞᱟᱹᱭ ᱵᱟᱲᱟᱭᱟ, ᱵᱷᱟᱹᱜᱤ ᱴᱤᱢ ᱠᱟᱱᱟ᱾ ᱡᱟᱦᱳ, ᱩᱱᱠᱤᱱ ᱧᱮᱞ ᱵᱟᱠᱷᱨᱟ ᱦᱚᱸ ᱟᱭᱢᱟ ᱜᱟᱱ ᱦᱚᱲ ᱠᱚ ᱥᱮᱴᱮᱨ ᱞᱮᱱᱟ᱾ ᱛᱚ ᱚᱱᱟ ᱵᱟᱠᱷᱨᱟ ᱦᱚᱸ ᱩᱱᱠᱤᱱ ᱡᱮᱦᱮᱛᱩ ᱵᱟᱹᱠᱤᱱ ᱥᱮᱴᱮᱨ ᱞᱮᱱᱟ, ᱚᱱᱟ ᱴᱤᱢ ᱵᱟᱭ ᱥᱮᱴᱮᱨ ᱞᱮᱱ ᱠᱷᱟᱹᱛᱤᱨ ᱱᱚᱣᱟ ᱮᱴᱠᱮᱴᱚᱬᱮ ᱥᱤᱨᱡᱟᱹᱣᱮᱱᱟ᱾ ᱟᱪᱪᱷᱟ, ᱤᱱᱟᱹ ᱞᱟᱦᱟ ᱨᱮ ᱦᱟᱸᱜ ᱵᱚᱱ ᱵᱟᱰᱟᱭ ᱧᱚᱜᱟ, ᱱᱚᱰᱮ ᱦᱚᱲ ᱡᱟᱦᱟᱸ ᱛᱤᱱᱟᱹᱜ ᱠᱚ ᱥᱮᱴᱮᱨ ᱞᱮᱱᱟ, ᱩᱱᱠᱩ ᱠᱚᱫᱚ ᱠᱚ ᱴᱤᱠᱚᱴ ᱞᱮᱜᱼᱟ ᱥᱮ ᱯᱷᱨᱤ ᱛᱮᱠᱚ ᱧᱮᱞᱮᱫ ᱛᱟᱦᱮᱸᱫ? ᱴᱤᱠᱚᱴ ᱠᱟᱛᱮ ᱜᱮᱠᱚ ᱧᱮᱞᱮᱫ ᱛᱟᱦᱮᱸᱫ᱾ ᱴᱤᱠᱚᱴ ᱠᱟᱛᱮ ᱜᱮᱠᱚ ᱧᱮᱞᱮᱫ ᱛᱟᱦᱮᱸᱫ᱾ ᱟᱪᱪᱷᱟ, ᱴᱤᱠᱚᱴ ᱨᱮᱱᱟᱜ ᱜᱚᱱᱚᱝ ᱛᱤᱱᱟᱹᱜ ᱛᱟᱦᱮᱸ ᱠᱟᱱᱟ? ᱯᱩᱭᱞᱩ ᱫᱤᱱ ᱦᱚᱸ 40 ᱴᱟᱠᱟ, ᱟᱨ ᱟᱪᱪᱷᱟ᱾ ᱫᱚᱥᱟᱨ ᱫᱤᱱ ᱦᱚᱸ 40 ᱴᱟᱠᱟ ᱛᱟᱦᱮᱸ ᱠᱟᱱᱟ᱾ ᱫᱚᱥᱟᱨ ᱫᱤᱱ ᱦᱚᱸ ᱠᱚᱢᱤᱴᱤᱭᱟᱜ ᱞᱟᱹᱭ, ᱯᱩᱭᱞᱩ ᱫᱤᱱ ᱦᱚᱸ 40 ᱴᱟᱠᱟ ᱛᱟᱦᱮᱸ ᱠᱟᱱᱟ, ᱫᱚᱥᱟᱨ ᱫᱤᱱ ᱦᱚᱸ 40 ᱴᱟᱠᱟ ᱛᱟᱦᱮᱸ ᱠᱟᱱᱟ᱾ ᱛᱚ ᱚᱱᱟ 40 ᱴᱟᱠᱟ ᱡᱟᱦᱟᱸ ᱱᱤᱛ ᱵᱚᱱ ᱟᱸᱡᱚᱢᱮᱜᱼᱟ, ᱟᱭᱢᱟ ᱜᱟᱱ ᱤᱭᱩᱴᱩᱵᱽ ᱪᱮᱱᱮᱞ ᱠᱚᱨᱮ ᱱᱚᱝᱠᱟ ᱵᱷᱤᱰᱤᱭᱳ ᱦᱚᱸ ᱵᱟᱰᱟᱭᱚᱜ ᱠᱟᱱᱟ, ᱠᱚᱢᱤᱴᱤ ᱯᱩᱭᱞᱩ ᱫᱤᱱ ᱫᱚ 30 ᱴᱟᱠᱟ ᱠᱚ ᱫᱚᱦᱚ ᱞᱮᱜᱼᱟ, ᱫᱚᱥᱟᱨ ᱦᱤᱞᱳᱜ ᱫᱚ ᱦᱚᱲ ᱠᱚᱠᱚ ᱵᱟᱹᱲᱛᱤᱭᱮᱱ ᱠᱷᱟᱹᱛᱤᱨ ᱴᱟᱠᱟ ᱞᱚᱵᱽ ᱛᱮ 40 ᱴᱟᱠᱟ ᱯᱨᱟᱭᱤᱥ ᱠᱚ ᱫᱚᱦᱚ ᱠᱮᱜᱼᱟ ᱟᱨ ᱵᱟᱝ ᱴᱤᱠᱚᱴ ᱨᱮᱱᱟᱜ ᱜᱚᱱᱚᱝ ᱠᱚ ᱫᱚᱦᱚ ᱠᱮᱜᱼᱟ᱾ ᱢᱮᱱᱠᱷᱟᱱ ᱥᱟᱹᱨᱤ ᱠᱟᱛᱷᱟ ᱫᱚ ᱱᱚᱰᱮ ᱠᱚᱢᱤᱴᱤ ᱠᱚ ᱞᱟᱹᱭ ᱦᱚᱪᱚᱭᱮᱜᱼᱟ, ᱯᱩᱭᱞᱩ ᱫᱤᱱ ᱦᱚᱸ 40 ᱴᱟᱠᱟ ᱟᱨ ᱫᱚᱥᱟᱨ ᱫᱤᱱ ᱦᱚᱸ 40 ᱴᱟᱠᱟ᱾ ᱢᱮᱱᱠᱷᱟᱱ ᱜᱚᱢᱠᱮ, ᱱᱤᱱᱟᱹᱜ ᱟᱹᱞᱤᱧ ᱡᱟᱦᱟᱸ ᱞᱤᱧ ᱵᱟᱲᱟᱭ ᱠᱟᱜᱼᱟ, ᱠᱤᱪᱷᱩ ᱜᱟᱱ ᱠᱚ ᱞᱟᱹᱭ ᱵᱟᱲᱟᱭᱟ, ᱵᱟᱝᱟ, ᱚᱠᱟ ᱯᱳᱥᱴᱚᱨ ᱨᱮ ᱢᱤᱫᱴᱟᱝ 30 ᱴᱟᱠᱟ ᱯᱮ ᱚᱞ ᱞᱮᱜᱼᱟ? ᱚᱱᱟ ᱫᱚ ᱡᱟᱛᱨᱟ ᱴᱤᱠᱤᱴ ᱢᱮᱱᱛᱮ ᱞᱮ ᱚᱞ ᱦᱚᱪᱚ ᱞᱮᱫᱟ᱾ ᱟᱪᱪᱷᱟ, ᱡᱟᱛᱨᱟ ᱴᱤᱠᱚᱴ ᱢᱮᱱᱛᱮ᱾ ᱛᱚ ᱱᱚᱰᱮ ᱠᱷᱚᱡ ᱵᱚᱱ ᱠᱞᱤᱭᱟᱨᱚᱜᱼᱟ, ᱡᱟᱛᱨᱟ ᱴᱤᱠᱚᱴ ᱡᱟᱦᱟᱸ ᱟᱠᱚ ᱠᱚ ᱫᱚᱦᱚ ᱞᱮᱜᱼᱟ, ᱟᱭᱢᱟ ᱜᱟᱱ ᱡᱟᱭᱜᱟ ᱨᱮᱫᱚ ᱡᱟᱛᱨᱟ ᱴᱤᱠᱚᱴ ᱫᱚ 100 ᱴᱟᱠᱟ, 80 ᱴᱟᱠᱟ, 100 ᱴᱟᱠᱟ, 120 ᱴᱟᱠᱟ, ᱚᱱᱮ ᱚᱱᱠᱟ ᱠᱚ ᱫᱚᱦᱚᱭᱟ᱾ VIP chair, front ᱠᱚᱨᱮ, ᱵᱮᱠ ᱥᱟᱭᱤᱰ ᱠᱚᱨᱮ, ᱚᱱᱮ ᱚᱱᱠᱟ ᱡᱟᱦᱟᱸ ᱠᱚ ᱛᱟᱦᱮᱸ ᱠᱚᱜᱼᱟ᱾ ᱢᱮᱱᱠᱷᱟᱱ ᱱᱚᱰᱮ ᱫᱚ ᱡᱟᱛᱨᱟ ᱴᱤᱠᱚᱴ ᱫᱚ ᱱᱩᱠᱩᱣᱟᱜ, ᱟᱠᱚᱣᱟᱜ ᱟᱥᱟ ᱛᱟᱦᱮᱸ ᱠᱟᱱᱟ ᱡᱮ ᱡᱟᱛᱨᱟ ᱨᱮ ᱦᱚᱲ ᱟᱭᱢᱟ ᱜᱟᱱ ᱠᱚ ᱦᱤᱡᱩᱜ ᱢᱟ, ᱵᱟᱹᱲᱛᱤ ᱫᱷᱟᱨᱟ ᱠᱚ ᱦᱤᱡᱩᱜ ᱢᱟ᱾ ᱚᱱᱟ ᱠᱷᱟᱹᱛᱤᱨ ᱡᱮᱦᱮᱛᱩ ᱱᱚᱛᱮᱱ ᱠᱚ ᱦᱚᱲ ᱦᱚᱸᱠᱚ ᱨᱮᱸᱜᱮᱡ ᱱᱟᱪᱟᱨ ᱧᱚᱜ ᱜᱮᱭᱟ, ᱚᱱᱟ ᱠᱷᱟᱹᱛᱤᱨ 30 ᱴᱟᱠᱟ ᱠᱟᱛᱮᱫ ᱦᱳᱞᱥᱮᱞ ᱠᱚ ᱫᱚᱦᱚ ᱞᱮᱜᱼᱟ, 30 ᱴᱟᱠᱟ ᱠᱟᱛᱮᱫ ᱡᱟᱛᱨᱟ ᱴᱤᱠᱚᱴ᱾ ᱛᱚ ᱚᱱᱮ ᱚᱱᱟ ᱴᱤᱠᱚᱴ ᱨᱮᱱᱟᱜ ᱜᱚᱱᱚᱝ ᱫᱚ ᱯᱳᱥᱴᱚᱨ ᱨᱮᱠᱚ ᱪᱷᱟᱯᱟ ᱞᱮᱜᱼᱟ᱾ ᱚᱱᱟ ᱯᱳᱥᱴᱚᱨ ᱨᱮ ᱡᱟᱦᱟᱸ ᱪᱷᱟᱯᱟ ᱞᱮᱱᱟ 30 ᱴᱟᱠᱟ, ᱟᱭᱢᱟ ᱜᱟᱱ ᱦᱚᱲ ᱫᱚ ᱦᱟᱸᱜ ᱠᱚ ᱴᱷᱤᱠᱟᱹ ᱠᱮᱜᱼᱟ ᱚᱱᱟ ᱫᱚ ᱯᱟᱞᱮ ᱯᱷᱩᱴᱵᱚᱞ ᱮᱱᱴᱨᱤ ᱵᱟᱠᱷᱨᱟ ᱜᱮ 30 ᱴᱟᱠᱟ᱾ ᱪᱮᱫᱟᱜ ᱥᱮ ᱡᱟᱛᱨᱟ ᱴᱤᱠᱚᱴ ᱫᱚ ᱦᱟᱸᱜ 30 ᱴᱟᱠᱟ ᱫᱚ ᱵᱟᱠᱚ ᱫᱚᱦᱚ ᱵᱟᱲᱟ ᱠᱟᱜᱼᱟ, ᱚᱱᱟ ᱠᱷᱟᱹᱛᱤᱨ ᱚᱠᱚᱭ ᱦᱚᱸ ᱢᱟᱭᱤᱱᱰ ᱨᱮ ᱵᱟᱝ ᱦᱮᱡ ᱟᱭᱟ ᱡᱮ ᱚᱱᱟ ᱴᱤᱠᱚᱴ ᱡᱟᱦᱟᱸ ᱠᱚ ᱚᱞ ᱠᱟᱜᱼᱟ 30 ᱴᱟᱠᱟ ᱜᱚᱱᱚᱝ, ᱚᱱᱟ ᱫᱚ ᱡᱟᱛᱨᱟ ᱨᱮᱱᱟᱜ ᱦᱩᱭ ᱠᱚᱜᱼᱟ᱾ ᱛᱚ ᱡᱟᱦᱟᱱᱟᱜ ᱜᱮ ᱦᱩᱭ ᱠᱚᱜ, 30 ᱴᱟᱠᱟ ᱫᱚᱠᱚ ᱵᱷᱟᱹᱵᱤᱭᱟ ᱱᱚᱣᱟ ᱫᱚ ᱯᱷᱩᱴᱵᱚᱞ ᱨᱮᱱᱟᱜ ᱜᱮ ᱦᱩᱭ ᱠᱚᱜᱼᱟ, 30-40 ᱴᱟᱠᱟ ᱫᱚ ᱯᱷᱩᱴᱵᱚᱞ ᱠᱷᱮᱞ ᱨᱮᱠᱚ ᱫᱚᱦᱚᱭᱟ᱾ ᱢᱮᱱᱠᱷᱟᱱ ᱥᱟᱹᱨᱤ ᱠᱟᱛᱷᱟ ᱫᱚ 40 ᱴᱟᱠᱟ ᱜᱮ ᱯᱩᱭᱞᱩ ᱦᱤᱞᱳᱜ ᱦᱚᱸ ᱛᱟᱦᱮᱸ ᱠᱟᱱᱟ, ᱫᱚᱥᱟᱨ ᱦᱚᱸ ᱛᱟᱦᱮᱸ ᱠᱟᱱᱟ, ᱱᱩᱠᱩ ᱠᱚ ᱟᱹᱠᱷᱨᱤᱧ ᱠᱟᱜᱼᱟ ᱟᱨ ᱟᱠᱚ ᱴᱷᱮᱱ ᱯᱨᱩᱯᱷ ᱠᱚᱦᱚᱸ ᱢᱮᱱᱟᱜ ᱠᱟᱜᱼᱟ᱾ 30 ᱴᱟᱠᱟ ᱫᱚ ᱱᱚᱣᱟ ᱫᱚ ᱢᱤᱫᱴᱟᱝ ᱱᱚᱝᱠᱟ ᱜᱮ ᱦᱟᱸᱜ ᱠᱟᱛᱷᱟ ᱪᱮᱛᱟᱱ ᱠᱟᱛᱷᱟ ᱦᱟᱸᱜ ᱪᱟᱞᱟᱣ ᱟᱠᱟᱱᱟ ᱟᱨ ᱤᱭᱩᱴᱩᱵᱟᱨ ᱠᱚ ᱱᱚᱣᱟ ᱠᱚ ᱞᱟᱹᱭ ᱦᱚᱪᱚᱭᱮᱫᱼᱟ᱾ ᱥᱟᱹᱨᱤ ᱠᱟᱛᱷᱟ ᱫᱚ ᱦᱟᱸᱜ ᱚᱱᱟ ᱫᱚ ᱵᱟᱝ ᱠᱟᱱᱟ᱾ ᱟᱪᱪᱷᱟ, ᱵᱚᱱ ᱠᱞᱤᱭᱟᱨ ᱮᱱᱟ, 30 ᱴᱟᱠᱟ ᱴᱤᱠᱚᱴ ᱫᱚ ᱵᱟᱝ ᱛᱟᱦᱮᱸ ᱠᱟᱱᱟ, 40 ᱴᱟᱠᱟ ᱴᱤᱠᱚᱴ ᱛᱟᱦᱮᱸ ᱠᱟᱱᱟ᱾ ᱟᱪᱪᱷᱟ, ᱚᱱᱮ ᱠᱤᱝ ᱯᱷᱤᱥᱟᱨ ᱵᱟᱠᱚ ᱦᱮᱡ ᱞᱮᱱ ᱫᱚ, ᱚᱱᱟ ᱠᱷᱟᱹᱛᱤᱨ ᱮᱴᱠᱮᱴᱚᱬᱮ ᱦᱩᱭᱱᱟ᱾ ᱛᱚ ᱮᱴᱠᱮᱴᱚᱬᱮ ᱥᱟᱢᱵᱲᱟᱣ ᱢᱟ ᱦᱟᱸᱜ ᱢᱩᱥᱠᱤᱞ ᱜᱮᱭᱟ᱾ ᱛᱚ ᱮᱴᱠᱮᱴᱚᱬᱮ ᱦᱩᱭᱮᱱ ᱛᱟᱭᱚᱢ ᱪᱮᱫ ᱠᱚ ᱡᱤᱱᱤᱥ ᱠᱚ ᱱᱚᱰᱮ ᱠᱷᱚᱡ ᱠᱚ ᱤᱫᱤ ᱵᱟᱲᱟ ᱠᱮᱜᱼᱟ ᱠᱤ? ᱤᱫᱤ ᱵᱚᱞᱛᱮ ᱫᱚ ᱟᱞᱮᱭᱟᱜ ᱡᱤᱛᱠᱤ ᱡᱤᱱᱤᱥ ᱯᱚᱛᱨᱚ ᱱᱚᱰᱮ ᱞᱮ ᱮᱢ ᱞᱮᱜᱼᱟ᱾ ᱟᱪᱪᱷᱟ᱾ ᱡᱚᱛᱚ ᱡᱤᱱᱤᱥ ᱯᱚᱛᱨᱚ ᱜᱮᱠᱚ ᱤᱫᱤ ᱠᱮᱜᱼᱟ᱾ ᱢᱟᱱᱮ ᱡᱷᱚᱛᱚ ᱧᱚᱜ ᱜᱮ? ᱡᱷᱚᱛᱚ ᱧᱚᱜ ᱜᱮ᱾ ᱡᱷᱚᱛᱚ ᱧᱚᱜ ᱞᱟᱹᱭ ᱞᱮᱠᱷᱟᱱ ᱦᱟᱸᱜ ᱫᱩᱲᱩᱵ ᱴᱷᱮᱡ ᱠᱷᱚᱡ ᱪᱤᱭᱟᱹᱨ ᱢᱟᱲᱟᱝ ᱦᱟᱸᱜ ᱞᱟᱹᱭᱚᱜᱚᱜᱼᱟ᱾ ᱪᱤᱭᱟᱹᱨ ᱠᱚ ᱤᱫᱤ ᱠᱟᱜᱼᱟ? ᱪᱤᱭᱟᱹᱨ ᱠᱚ ᱤᱫᱤ ᱠᱟᱜᱼᱟ᱾ ᱟᱪᱪᱷᱟ, ᱡᱷᱚᱛᱚ ᱪᱤᱭᱟᱹᱨ ᱠᱚ ᱤᱫᱤ ᱠᱟᱜᱼᱟ? ᱪᱤᱭᱟᱹᱨ ᱵᱚᱞᱛᱮ ᱫᱚ ᱟᱞᱮ ᱚᱯᱷᱤᱥ ᱨᱮᱜᱮ ᱛᱟᱦᱮᱸ ᱠᱟᱱᱟ ᱡᱟᱦᱟᱸ ᱪᱤᱭᱟᱹᱨ, ᱟᱪᱪᱷᱟ᱾ ᱤᱱᱟᱹ ᱪᱤᱭᱟᱹᱨ ᱜᱮ᱾ ᱚᱱᱟ ᱜᱮ ᱦᱟᱸᱜ᱾ ᱟᱨ ᱡᱟᱦᱟᱸ ᱛᱤᱱᱟᱹᱜ ᱫᱩᱲᱩᱵ ᱠᱚ ᱮᱢ ᱵᱟᱲᱟ ᱞᱮᱱᱟ? ᱜᱨᱟᱣᱩᱱᱰ ᱨᱮᱫᱚ ᱵᱟᱞᱮ ᱮᱢ ᱞᱮᱫᱟ᱾ ᱵᱟᱯᱮ ᱮᱢ ᱠᱟᱜᱼᱟ᱾ ᱟᱫᱚ ᱡᱟᱦᱟᱸ ᱟᱯᱮ ᱴᱷᱮᱡ ᱛᱟᱦᱮᱸ ᱠᱟᱱᱟ, ᱦᱳᱭ, ᱦᱳᱭ᱾ ᱚᱱᱟ ᱠᱚ ᱦᱟᱸᱜ ᱠᱚ ᱤᱫᱤ ᱠᱟᱜᱼᱟ᱾ ᱟᱪᱪᱷᱟ, ᱟᱨ ᱪᱮᱫ ᱠᱚ ᱞᱟᱭᱤᱴ ᱯᱷᱟᱭᱤᱴ ᱠᱚᱯᱮ ᱟᱠᱟ ᱞᱮᱜᱼᱟ? ᱦᱳᱭ, ᱞᱟᱭᱤᱴ ᱛᱟᱦᱮᱸ ᱠᱟᱱᱟ᱾ ᱞᱟᱭᱤᱴ ᱠᱚ ᱟᱠᱟ ᱞᱮᱜᱼᱟ, ᱞᱟᱭᱤᱴ ᱦᱚᱸᱠᱚ ᱤᱫᱤ ᱠᱟᱜᱼᱟ᱾ ᱟᱪᱪᱷᱟ, ᱵᱚᱠᱥ ᱢᱟᱭᱤᱠ ᱠᱚ? ᱵᱚᱠᱥ ᱠᱚᱦᱚᱸ᱾ ᱵᱚᱠᱥ ᱠᱚ, ᱢᱟᱭᱤᱠ ᱠᱚ, ᱡᱟᱦᱟᱸ ᱫᱚ ᱢᱮᱥᱤᱱ ᱠᱚ? ᱢᱮᱥᱤᱱ ᱠᱚᱦᱚᱸ ᱠᱚ ᱤᱫᱤ ᱠᱟᱜᱼᱟ᱾ ᱚᱱᱟ ᱢᱮᱥᱤᱱ ᱠᱚ ᱦᱟᱸᱜ ᱫᱚ ᱞᱟᱹᱭ ᱞᱮᱠᱷᱟᱱ ᱚᱱᱟ ᱫᱚ ᱞᱟᱠᱷ ᱴᱟᱠᱟ ᱨᱮᱱᱟᱜ ᱡᱤᱱᱤᱥ ᱠᱟᱱᱟ, ᱢᱮᱥᱤᱱ ᱠᱚ, ᱵᱚᱠᱥ ᱠᱚ, ᱚᱱᱟ ᱫᱚ ᱦᱟᱸᱜ 10,000, 20,000 ᱠᱚᱛᱮ ᱫᱚ ᱵᱟᱝ ᱜᱟᱱᱚᱜᱼᱟ᱾ ᱚᱱᱟ ᱠᱚᱫᱚ ᱞᱟᱠᱷ ᱴᱟᱠᱟ ᱨᱮᱱᱟᱜ ᱡᱤᱱᱤᱥ ᱠᱟᱱᱟ, ᱢᱮᱥᱤᱱ ᱠᱚ, ᱢᱟᱭᱤᱠ ᱠᱚ, ᱛᱚ ᱞᱟᱭᱤᱴ ᱠᱚᱦᱚᱸ ᱚᱱᱠᱟ ᱜᱮ ᱦᱟᱸᱜ ᱟᱭᱢᱟ ᱜᱟᱱ ᱞᱟᱭᱤᱴ ᱢᱮᱥᱟ ᱛᱮᱢᱟ ᱦᱟᱸᱜ ᱟᱹᱰᱤ ᱜᱟᱱ ᱴᱟᱠᱟ ᱦᱩᱭᱩᱜᱼᱟ ᱚᱱᱟ ᱦᱟᱸᱜ᱾ ᱟᱪᱪᱷᱟ, ᱢᱤᱫ ᱦᱚᱲ ᱡᱩᱫᱤ ᱦᱟᱸᱜ ᱮ ᱤᱫᱤ ᱠᱟᱜᱼᱟᱭ, ᱚᱱᱟ ᱫᱚ ᱵᱚᱫᱚᱞ ᱦᱤᱥᱟᱹᱵ ᱫᱚ ᱦᱟᱸᱜ ᱵᱟᱭ ᱤᱫᱤ ᱠᱟᱜᱼᱟᱭ᱾ ᱵᱚᱫᱚᱞ ᱢᱟ ᱦᱟᱸᱜ ᱫᱷᱚᱨᱚ ᱡᱚ ᱟᱡ 40 ᱴᱟᱠᱟᱭ ᱮᱢ ᱞᱮᱱᱟᱭ, 40 ᱴᱟᱠᱟ ᱨᱮᱱᱟᱜ ᱡᱤᱱᱤᱥ ᱮᱢ ᱠᱟᱛᱷᱟ, ᱤᱫᱤ ᱠᱟᱛᱷᱟ᱾ ᱦᱳᱭ᱾ ᱵᱟᱠᱷᱟᱡ ᱩᱱᱤ ᱚᱛᱤ ᱵᱮᱥᱤ ᱨᱮ 40 ᱵᱚᱫᱚᱞ ᱛᱮ ᱰᱚᱵᱚᱞ, ᱢᱟᱱᱮ 80 ᱴᱟᱠᱟ ᱨᱮᱱᱟᱜ ᱡᱤᱱᱤᱥᱮ ᱤᱫᱤᱭᱟ᱾ ᱦᱮᱸ, ᱢᱤᱫᱴᱮᱱ ᱵᱚᱠᱥ ᱡᱩᱫᱤ ᱤᱫᱤ ᱠᱟᱜᱼᱟᱭ, ᱚᱱᱟ ᱢᱟ ᱦᱟᱸᱜ 80 ᱴᱟᱠᱟ ᱡᱤᱱᱤᱥ ᱢᱟ ᱵᱟᱝ ᱠᱟᱱᱟ, ᱫᱟᱢᱚᱜᱚᱜᱼᱟ᱾ ᱟᱪᱪᱷᱟ, ᱴᱷᱤᱠ ᱜᱮᱭᱟ, ᱜᱚᱱᱰᱚᱜᱳᱞ ᱡᱤᱱᱤᱥ ᱨᱮ ᱚᱱᱠᱟ ᱦᱚᱸᱠᱚ ᱤᱫᱤᱭ ᱜᱮᱭᱟ, ᱚᱱᱟ ᱦᱚᱸᱵᱚᱱ ᱧᱮᱞ ᱠᱮᱜᱼᱟ, ᱤᱫᱤ ᱠᱟᱜᱼᱟ ᱠᱚ᱾ ᱟᱪᱪᱷᱟ, ᱟᱯᱮ ᱯᱟᱦᱴᱟ ᱠᱷᱚᱡ ᱟᱯᱮ ᱡᱟᱦᱟᱸ ᱛᱤᱱᱟᱹᱜ ᱠᱚᱢᱤᱴᱤ ᱚᱸᱰᱮ ᱤᱱᱟᱹ ᱚᱠᱛᱚ ᱨᱮ ᱚᱱᱟ ᱡᱟᱦᱟᱸ ᱯᱨᱚᱵᱞᱮᱢ ᱦᱩᱭᱱᱟ, ᱚᱱᱟ ᱚᱠᱟ ᱞᱮᱠᱟ ᱯᱮ ᱢᱮᱱᱮᱡᱽᱢᱮᱱᱴ ᱠᱮᱜᱼᱟ? ᱚᱱᱟ ᱯᱷᱤᱞᱰ ᱨᱮᱯᱮ ᱛᱟᱦᱮᱸ ᱠᱟᱱᱟ ᱥᱮ ᱵᱚᱛᱚᱨ ᱠᱚᱛᱮ ᱯᱮ ᱪᱟᱞᱟᱣᱮᱱᱟ ᱥᱮ ᱚᱠᱟ ᱞᱮᱠᱟ ᱚᱸᱰᱮᱱᱟᱜ ᱥᱤᱪᱩᱭᱮᱥᱚᱱ? ᱯᱷᱤᱞᱰ ᱨᱮᱜᱮ ᱛᱟᱦᱮᱸ ᱠᱟᱱᱟᱞᱤᱧ᱾ ᱛᱟᱦᱮᱸ ᱠᱟᱱᱟ᱾ ᱟᱹᱞᱤᱧ ᱡᱤᱛᱠᱤ ᱢᱟ ᱴᱤᱢ ᱢᱮᱱᱮᱡᱟᱨ ᱠᱚᱠᱚ ᱛᱟᱦᱮᱸ ᱠᱟᱱᱟ, ᱩᱱᱠᱩ ᱠᱚ ᱥᱟᱞᱟᱜ ᱨᱚᱯᱚᱲ ᱦᱩᱭᱩᱜ ᱠᱟᱱᱟ, ᱩᱱᱠᱩ ᱠᱚ ᱞᱟᱹᱭᱮᱜᱼᱟ ᱠᱷᱮᱞ ᱦᱚᱪᱚ ᱞᱮᱯᱮ, ᱵᱟᱝᱠᱷᱟᱱ ᱡᱟᱦᱟᱱᱟᱜ ᱰᱤᱥᱤᱥᱚᱱ ᱜᱮ ᱮᱢᱟ ᱞᱮᱯᱮ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱚᱠᱟ ᱥᱮᱱ ᱦᱚᱸ ᱵᱟᱝ ᱪᱟᱞᱟᱣ ᱠᱟᱛᱮ ᱱᱚᱣᱟ ᱢᱟᱴᱷ ᱨᱮᱜᱮ, ᱛᱟᱨᱯᱚᱨᱮ ᱤᱱᱟᱹ ᱯᱚᱨᱮ ᱠᱷᱟᱱ ᱜᱮ ᱠᱤᱪᱷᱩ ᱜᱷᱟᱹᱲᱤᱡ ᱯᱚᱨᱮ ᱯᱷᱳᱨᱥ ᱠᱚ ᱦᱮᱡ ᱮᱱᱟ᱾ ᱟᱪᱪᱷᱟ, ᱟᱪᱪᱷᱟ᱾ ᱩᱱᱠᱩ ᱠᱚ ᱥᱟᱞᱟᱜ ᱦᱚᱸ ᱞᱤᱧ ᱟᱞᱳᱪᱚᱱᱟᱭᱮᱫᱼᱟ᱾ ᱟᱫᱚ ᱚᱱᱟ ᱠᱚ ᱤᱱᱟᱹ ᱠᱤᱪᱷᱩ ᱚᱱᱟ ᱵᱷᱤᱛᱤᱨ ᱨᱮᱜᱮ ᱦᱟᱸᱜ ᱜᱚᱱᱰᱚᱜᱳᱞ ᱦᱚᱸ ᱦᱩᱭᱱᱟ᱾ ᱪᱟᱹᱞᱩ, ᱢᱟᱱᱮ ᱚᱱᱠᱟ ᱪᱟᱞᱟᱜ ᱠᱟᱱ ᱛᱟᱦᱮᱸᱫ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱯᱷᱳᱨᱥ ᱠᱚᱦᱚᱸ ᱠᱚ ᱛᱟᱦᱮᱸ ᱠᱟᱱ ᱜᱮᱭᱟ, ᱢᱮᱱᱠᱷᱟᱱ ᱤᱱᱟᱹ ᱴᱷᱤᱠ ᱜᱚᱱᱰᱚᱜᱳᱞ ᱴᱟᱭᱤᱢ ᱨᱮ ᱵᱟᱠᱚ ᱛᱟᱦᱮᱸ ᱠᱟᱱᱟ᱾ ᱦᱮᱡ ᱞᱮᱱᱟ ᱠᱚ, ᱨᱩᱣᱟᱹᱲ ᱞᱮᱱᱟ ᱠᱚ ᱪᱮᱛᱟ᱾ ᱦᱳᱭ, ᱦᱳᱭ᱾ ᱛᱟᱞᱟ ᱨᱮᱠᱚ ᱨᱩᱣᱟᱹᱲ ᱞᱮᱱᱟ, ᱮᱠᱡᱟᱢ ᱠᱚ ᱪᱟᱹᱞᱩ ᱟᱠᱟᱱᱟ ᱜᱤᱫᱽᱨᱟᱹ ᱠᱚᱣᱟᱜ, ᱟᱨᱦᱚᱸ ᱠᱚ ᱨᱤᱴᱟᱨᱱ ᱠᱚ ᱦᱮᱡ ᱮᱱᱟ ᱚᱱᱠᱟ ᱜᱮ᱾ ᱛᱚ ᱤᱱᱟᱹᱜ ᱛᱮᱫᱚ ᱜᱚᱱᱰᱚᱜᱳᱞ ᱦᱩᱭ ᱟᱠᱟᱱᱟ᱾ ᱛᱚ ᱟᱪᱪᱷᱟ, ᱠᱟᱹᱴᱤᱡ ᱜᱟᱹᱦᱤᱨ ᱧᱚᱜ ᱵᱚᱱ ᱵᱚᱞᱚᱱᱟ᱾ ᱠᱤᱝ ᱯᱷᱤᱥᱟᱨ ᱴᱤᱢ ᱡᱟᱦᱟᱸᱭ ᱵᱟᱭ ᱥᱮᱴᱮᱨ ᱞᱮᱱᱟᱭ ᱱᱚᱣᱟ ᱯᱷᱤᱞᱰ ᱛᱮ, ᱟᱪᱪᱷᱟ, ᱱᱚᱝᱠᱟ ᱤᱭᱩᱴᱩᱵᱽ ᱠᱚᱨᱮ ᱞᱤᱧ ᱧᱮᱞ ᱵᱟᱲᱟᱭᱮᱫᱼᱟ, ᱟᱹᱞᱤᱧ ᱦᱚᱸᱞᱤᱧ ᱧᱮᱞ ᱠᱟᱜᱼᱟ, ᱥᱟᱹᱫᱷᱩ ᱢᱟᱨᱰᱤ ᱛᱟᱹᱠᱤᱱ ᱟᱨ ᱵᱟᱝ ᱟᱠᱚᱭᱤᱡ ᱢᱮᱱᱮᱡᱚᱨ ᱡᱟᱦᱟᱸᱭ, ᱩᱱᱠᱤᱱ ᱢᱤᱫᱴᱟᱝ ᱵᱷᱤᱰᱤᱭᱳ ᱨᱮᱠᱤᱱ ᱞᱟᱹᱭ ᱥᱚᱫᱚᱨᱮᱜᱼᱟ ᱡᱮ ᱟᱠᱚ ᱫᱚ ᱵᱟᱠᱚ ᱵᱟᱲᱟᱭ ᱠᱟᱜᱼᱟ, ᱟᱠᱚ ᱫᱚ ᱟᱯᱮ ᱫᱚ ᱵᱟᱝ ᱯᱮ ᱠᱚᱞ ᱠᱟᱜ ᱠᱚᱣᱟ᱾ ᱡᱩᱫᱤ ᱠᱤᱝ ᱯᱷᱤᱥᱟᱨ ᱨᱮᱱ ᱢᱮᱱᱮᱡᱚᱨ ᱵᱟᱝ ᱯᱮ ᱠᱚᱞ ᱠᱟᱣᱫᱮᱭᱟ, ᱥᱟᱹᱫᱷᱩ ᱢᱟᱨᱰᱤ ᱛᱟᱠᱚ ᱴᱤᱢ ᱡᱟᱦᱟᱸ, ᱩᱱᱠᱩ ᱵᱟᱝ ᱯᱮ ᱠᱚᱞ ᱠᱟᱜ ᱠᱚᱣᱟ, ᱛᱚᱵᱮ ᱚᱠᱚᱭ ᱦᱚᱲ ᱯᱮ ᱠᱚᱞ ᱞᱮᱫᱮᱭᱟ ᱟᱯᱮ ᱫᱚ? ᱩᱱᱤ ᱢᱮᱱᱛᱮ ᱫᱚ ᱥᱟᱹᱫᱷᱩ, ᱢᱟᱱᱮ ᱥᱟᱢᱩ ᱦᱟᱸᱥᱫᱟ ᱢᱮᱱᱛᱮ ᱫᱚ᱾ ᱥᱟᱢᱩ ᱦᱟᱸᱥᱫᱟ ᱧᱩᱛᱩᱢ᱾ ᱦᱳᱭ᱾ ᱟᱪᱪᱷᱟ, ᱛᱚᱵᱮ ᱜᱚᱝᱠᱮ ᱵᱚᱱ ᱵᱟᱲᱟᱭ ᱠᱮᱜᱼᱟ ᱥᱟᱢᱩ ᱦᱟᱸᱥᱫᱟ ᱧᱩᱛᱩᱢᱟᱱ ᱦᱚᱲ ᱱᱩᱠᱩ ᱠᱚ ᱠᱚᱞ ᱞᱮᱫᱮᱭᱟ᱾ ᱥᱟᱢᱩ ᱦᱟᱸᱥᱫᱟ, ᱟᱪᱪᱷᱟ, ᱩᱱᱤ ᱫᱚ ᱪᱮᱫ ᱮ ᱞᱟᱹᱭᱩᱜ ᱠᱟᱱ ᱛᱟᱦᱮᱸᱫ? ᱢᱮᱱᱮᱡᱚᱨ? ᱢᱮᱱᱮᱡᱚᱨ᱾ ᱢᱮᱱᱮᱡᱚᱨ ᱢᱮᱱᱛᱮ᱾ ᱟᱪᱪᱷᱟ, ᱟᱯᱮ ᱪᱤᱠᱟᱹ ᱯᱮ ᱴᱷᱤᱠᱟᱹ ᱠᱮᱜᱼᱟ ᱩᱱᱤ ᱢᱮᱱᱮᱡᱚᱨ ᱠᱟᱱᱟᱭ ᱢᱮᱱᱛᱮ? ᱚᱱᱟ ᱫᱚ ᱡᱷᱟᱸᱡᱽᱨᱟᱯᱟᱲ ᱡᱚᱠᱷᱚᱱ ᱞᱮ ᱪᱟᱞᱟᱣ ᱮᱱᱟ᱾ ᱡᱷᱟᱸᱡᱽᱨᱟᱯᱟᱲ᱾ ᱦᱳᱭ᱾ ᱦᱮᱸ᱾ ᱡᱷᱟᱸᱡᱽᱨᱟᱯᱟᱲ ᱡᱚᱠᱷᱚᱱ ᱞᱮ ᱪᱟᱞᱟᱣ ᱮᱱᱟ, ᱠᱷᱮᱞᱣᱟᱲ ᱞᱮ ᱠᱩᱞᱤ ᱠᱮᱫ ᱠᱚᱣᱟ, ᱟᱪᱪᱷᱟ᱾ ᱜᱚᱢᱠᱮ, ᱟᱯᱮᱭᱤᱡ ᱫᱚ ᱢᱮᱱᱮᱡᱟᱨ ᱫᱚ ᱚᱠᱚᱭ? ᱚᱠᱚᱭ ᱠᱟᱱᱟᱭ? ᱦᱳᱭ᱾ ᱦᱮᱸ᱾ ᱩᱱᱠᱩ ᱠᱚ ᱩᱫᱩᱜ ᱟᱞᱮᱭᱟ ᱡᱮ ᱱᱩᱭ ᱜᱮ ᱛᱟᱞᱮ ᱟᱞᱮᱭᱤᱡ ᱢᱮᱱᱮᱡᱟᱨ᱾ ᱢᱮᱱᱮᱡᱟᱨ ᱫᱚ᱾ ᱨᱚᱯᱚᱲ ᱮᱱᱟᱞᱤᱧ, ᱯᱷᱳᱱ ᱱᱟᱢᱵᱟᱨ ᱦᱚᱸᱞᱤᱧ ᱟᱹᱜᱩ ᱠᱮᱫ ᱛᱟᱭᱟ᱾ ᱛᱟᱨᱯᱚᱨᱮ ᱤᱱᱟᱹ ᱯᱚᱨᱮ ᱨᱚᱯᱚᱲ ᱮᱱᱟᱞᱮ, ᱟᱡᱟᱜ ᱯᱷᱳᱴᱳ ᱯᱨᱩᱯᱷ ᱮ ᱮᱢᱟᱫ ᱞᱮᱭᱟ, ᱚᱱᱟ ᱠᱷᱟᱹᱛᱤᱨ ᱛᱮ ᱯᱤᱠᱪᱟᱨ ᱦᱚᱸ ᱟᱡᱟᱜ ᱯᱷᱳᱴᱳ ᱞᱮ ᱵᱟᱹᱭᱥᱟᱹᱣ ᱟᱠᱟᱫ ᱛᱟᱭᱟ᱾ ᱛᱟᱨᱯᱚᱨᱮ ᱱᱤᱛᱚᱜ ᱢᱟ ᱦᱟᱸᱜ ᱞᱮ ᱡᱟᱦᱟᱸ ᱵᱷᱤᱰᱤᱭᱳ ᱨᱮᱞᱮ ᱧᱮᱞᱮᱫᱼᱟ, ᱵᱟᱝᱟ, ᱱᱩᱭ ᱫᱚ ᱟᱞᱮᱭᱤᱡ ᱫᱚ ᱪᱤᱞᱤ ᱦᱚᱸ ᱵᱟᱝ ᱪᱤᱞᱤ ᱦᱚᱸ ᱵᱟᱝ ᱠᱟᱱᱟᱭ᱾ ᱟᱪᱪᱷᱟ, ᱱᱚᱰᱮ ᱵᱚᱱ ᱴᱷᱤᱠᱟᱹᱭᱟ, ᱱᱚᱰᱮ ᱡᱟᱦᱟᱸᱭ ᱪᱤᱞᱤ ᱵᱚᱱ ᱞᱟᱹᱭ ᱠᱮᱫᱟ? ᱪᱤᱞᱤ ᱦᱟᱸᱥᱫᱟ? ᱥᱟᱢᱩ ᱦᱟᱸᱥᱫᱟ ᱡᱟᱦᱟᱸᱭ ᱠᱤᱱ ᱞᱟᱹᱭᱮᱜᱼᱟ, ᱢᱮᱱᱮᱡᱟᱨ᱾ ᱛᱚ ᱱᱩᱠᱤᱱ ᱫᱚ ᱦᱟᱸᱜ ᱡᱟᱸᱡᱽᱨᱟᱯᱟᱲ ᱚᱸᱰᱮ ᱠᱚ ᱪᱟᱞᱟᱣ ᱞᱮᱱᱟ, ᱚᱸᱰᱮ ᱩᱱᱠᱤᱱ ᱥᱟᱞᱟᱜ ᱠᱤᱱ ᱧᱮᱯᱮᱞ ᱟᱠᱟᱱᱟ ᱯᱮ? ᱧᱮᱯᱮᱞ ᱟᱠᱟᱱᱟ᱾ ᱧᱮᱯᱮᱞ ᱟᱠᱟᱱᱟ ᱠᱚ, ᱟᱨ ᱩᱱᱠᱤᱱ ᱫᱚ ᱩᱱ ᱡᱚᱠᱷᱟᱜ ᱫᱚ ᱦᱟᱸᱜ ᱠᱤᱱ ᱞᱟᱹᱭᱮᱫ ᱛᱟᱦᱮᱸᱫ ᱢᱮᱱᱮᱡᱚᱨ ᱠᱟᱱᱟᱞᱤᱧ, ᱚᱱᱠᱟ ᱜᱮ ᱴᱤᱢ ᱠᱚ ᱥᱟᱞᱟᱜ ᱦᱚᱸ ᱞᱤᱝᱠ ᱢᱮᱱᱟᱜ ᱜᱮᱭᱟ ᱢᱮᱱᱛᱮ ᱱᱩᱠᱩ ᱠᱚ ᱠᱚᱱᱯᱷᱟᱨᱢ ᱮᱱᱟ ᱛᱤᱱ ᱡᱚᱠᱷᱟᱜ ᱟᱠᱚᱣᱟᱜ ᱯᱷᱳᱴᱳ ᱠᱚ ᱱᱩᱠᱤᱱ ᱴᱷᱮᱡ ᱢᱮᱱᱟᱜ ᱠᱟᱜᱼᱟ, ᱱᱩᱠᱤᱱ ᱠᱚ ᱮᱢᱟᱜ ᱠᱤᱱᱟ ᱯᱷᱳᱴᱳ ᱠᱚ ᱱᱚᱣᱟ ᱨᱤᱱ ᱠᱚᱢᱤᱴᱤ᱾ ᱤᱱᱟᱹ ᱛᱟᱭᱚᱢ ᱥᱟᱹᱫᱷᱩ ᱢᱟᱨᱰᱤᱭᱟᱜ ᱵᱞᱚᱜᱥ ᱨᱮᱦᱚᱸ ᱵᱚᱱ ᱧᱮᱞ ᱫᱟᱲᱮᱭᱟᱭᱟ, ᱩᱱᱤ ᱦᱚᱲ ᱢᱮᱱᱟᱭ ᱠᱟᱫᱮᱭᱟ᱾ ᱦᱚᱸ, ᱢᱮᱱᱟᱭ ᱠᱟᱫᱮᱭᱟ᱾ ᱥᱟᱹᱫᱷᱩ ᱢᱟᱨᱰᱤᱭᱟᱜ ᱵᱞᱚᱜᱥ ᱨᱮ ᱢᱮᱱᱟᱭ ᱠᱟᱫᱮᱭᱟ, ᱩᱱᱠᱩ ᱦᱚᱸᱠᱚ ᱞᱟᱹᱭ ᱦᱚᱪᱚᱭᱮᱫᱼᱟ, ᱡᱟᱦᱟᱸ ᱛᱤᱥ ᱡᱩᱫᱤ ᱠᱤᱝ ᱯᱷᱤᱥᱚᱨ ᱯᱮ ᱟᱯᱮ ᱯᱮ ᱵᱩᱠᱤᱝᱟ, ᱛᱚᱵᱮ ᱫᱚ ᱱᱩᱭ ᱦᱚᱲ ᱛᱷᱨᱳ ᱛᱮᱦᱚᱸ ᱯᱮ ᱵᱩᱠᱤᱝ ᱫᱟᱲᱮᱭᱟᱜᱼᱟ᱾ ᱚᱱᱟ ᱦᱚᱸᱠᱚ ᱞᱟᱹᱭ ᱥᱚᱫᱚᱨ ᱠᱟᱜᱼᱟ᱾ ᱡᱩᱫᱤ ᱱᱩᱱᱟᱹᱜ ᱠᱟᱛᱷᱟ ᱯᱮ ᱞᱟᱹᱭ ᱥᱚᱫᱚᱨ ᱠᱟᱜᱼᱟ ᱠᱤᱝ ᱯᱷᱤᱥᱚᱨ ᱴᱤᱢ, ᱩᱱᱤ ᱦᱚᱲ ᱛᱷᱨᱳ ᱛᱮ ᱟᱯᱮ ᱯᱮ ᱵᱩᱠᱤᱝ ᱫᱟᱲᱮᱭᱟᱜᱼᱟ, ᱛᱚ ᱚᱱᱟᱜᱮ ᱱᱚᱰᱮᱱ ᱠᱚ ᱠᱚᱢᱤᱴᱤ ᱠᱚ ᱠᱚᱨᱟᱣ ᱠᱮᱜᱼᱟ, ᱩᱱᱤ ᱦᱚᱲ ᱛᱷᱨᱳ ᱛᱮᱠᱚ ᱵᱩᱠᱤᱝ ᱠᱮᱜᱼᱟ᱾ ᱛᱚᱵᱮ ᱫᱚ ᱟᱯᱮ ᱪᱤᱠᱟᱹ ᱛᱮᱯᱮ ᱞᱟᱹᱭ ᱫᱟᱲᱮᱭᱟᱜ ᱠᱟᱱᱟ ᱩᱱᱤ ᱦᱚᱲ ᱫᱚ ᱟᱞᱮᱭᱤᱡ ᱫᱚ ᱪᱤᱞᱤ ᱦᱚᱸ ᱵᱟᱝ ᱠᱟᱱᱟᱭ, ᱠᱤᱝᱵᱟ ᱟᱞᱮ ᱫᱚ ᱵᱟᱝᱞᱮ ᱵᱟᱲᱟᱭ ᱠᱮᱜᱼᱟ? ᱯᱤᱠᱪᱚᱨ ᱠᱚ ᱱᱚᱰᱮ ᱟᱸᱠᱟ ᱦᱩᱭᱱᱟ, ᱟᱯᱮ ᱦᱚᱸᱯᱮ ᱵᱟᱲᱟᱭ ᱠᱟᱜᱼᱟ, ᱤᱭᱩᱴᱩᱵᱽ ᱠᱚᱨᱮ ᱦᱚᱸ ᱟᱲᱟᱜ ᱵᱟᱲᱟ ᱦᱩᱭ ᱟᱠᱟᱱᱟ᱾ ᱤᱱᱟᱹ ᱯᱚᱨᱮ ᱦᱚᱸ ᱡᱩᱫᱤ ᱟᱯᱮ ᱯᱮ ᱞᱟᱹᱭᱮᱜᱼᱟ ᱵᱟᱝᱟ ᱟᱞᱮ ᱢᱟ ᱵᱟᱯᱮ ᱠᱚᱱᱴᱟᱠᱴ ᱠᱟᱜ ᱞᱮᱭᱟ, ᱛᱚ ᱚᱱᱟ ᱛᱚ ᱟᱯᱮ ᱦᱚᱸ ᱛᱚᱨᱡᱚᱢᱟ ᱞᱮᱠᱟᱛᱮ ᱟᱯᱮ ᱦᱚᱸ ᱚᱱᱠᱟ ᱯᱮ ᱠᱚᱱᱴᱟᱠᱴ ᱫᱟᱲᱮᱭᱟ ᱠᱮᱠᱚᱣᱟ ᱠᱚᱢᱤᱴᱤ᱾ ᱚᱱᱟ ᱦᱚᱸ ᱟᱯᱮᱭᱟᱜ ᱫᱟᱭᱤᱛᱛᱚ ᱛᱟᱦᱮᱸ ᱠᱟᱱᱟ᱾ ᱡᱩᱫᱤ ᱚᱠᱚᱭ ᱛᱷᱨᱳ ᱛᱮᱯᱮ ᱠᱚᱱᱴᱟᱠᱴ ᱠᱮᱜᱼᱟ, ᱟᱞᱮ ᱢᱟ ᱵᱟᱞᱮ ᱵᱟᱰᱟᱭ ᱠᱟᱜᱼᱟ᱾ ᱡᱟᱦᱟᱸ ᱞᱮᱠᱟ ᱟᱯᱮ ᱱᱤᱛᱚᱜ ᱮᱴᱠᱮᱴᱚᱬᱮ ᱦᱩᱭᱱᱟ, ᱟᱯᱮ ᱵᱷᱤᱰᱤᱭᱳ ᱟᱲᱟᱜ ᱫᱚ ᱟᱯᱮ ᱯᱮ ᱞᱟᱹᱭᱟᱫ ᱠᱚ ᱛᱟᱦᱮᱸᱫ? ᱵᱟᱝᱟ, ᱵᱟᱝᱟ᱾ ᱵᱟᱝᱟ, ᱟᱯᱮ ᱱᱤᱡᱮ ᱛᱮᱯᱮ ᱟᱲᱟᱜ ᱠᱮᱜᱼᱟ᱾ ᱛᱚ ᱟᱯᱮ ᱯᱮ ᱵᱟᱰᱟᱭ ᱠᱮᱜᱼᱟ, ᱟᱯᱮ ᱪᱮᱛᱟᱱ ᱨᱮ ᱠᱟᱹᱴᱤᱡ ᱧᱮᱞᱮᱜᱼᱟ ᱯᱮ ᱠᱟᱹᱴᱤᱡ ᱪᱟᱞᱟᱝ ᱟᱵᱚᱣᱟᱜ ᱴᱤᱢ ᱪᱮᱛᱟᱱ ᱨᱮ ᱯᱨᱮᱥᱟᱨ ᱦᱤᱡᱩᱜ ᱠᱟᱱᱟ, ᱛᱚ ᱟᱵᱚ ᱢᱤᱫᱴᱮᱱ ᱵᱷᱤᱰᱤᱭᱳ ᱨᱤᱞᱤᱡᱽ ᱫᱚᱨᱠᱟᱨ᱾ ᱟᱯᱮ ᱚᱱᱟ ᱠᱷᱟᱹᱛᱤᱨ ᱵᱷᱤᱰᱤᱭᱳ ᱯᱮ ᱨᱤᱞᱤᱡᱽ ᱠᱮᱫ ᱛᱮᱯᱮ ᱞᱟᱹᱭ ᱠᱮᱜᱼᱟ, ᱵᱟᱝᱟ ᱠᱟᱛᱷᱟ ᱱᱚᱣᱟ, ᱟᱞᱮ ᱫᱚ ᱪᱮᱫ ᱦᱚᱸ ᱵᱟᱞᱮ ᱵᱟᱲᱟᱭᱟ ᱚᱸᱰᱮ ᱪᱟᱞᱟᱜ ᱨᱮᱱᱟᱜ ᱵᱤᱥᱚᱭ ᱫᱚ, ᱟᱨ ᱚᱠᱚᱭ ᱯᱮ ᱠᱚᱱᱴᱟᱠᱴ ᱠᱟᱜ ᱠᱚᱣᱟ, ᱢᱮᱱᱠᱷᱟᱱ ᱟᱞᱮᱭᱟᱜ ᱴᱤᱢ ᱟᱯᱮ ᱠᱷᱟᱹᱞᱤ ᱛᱮᱯᱮ ᱵᱚᱫᱱᱟᱢᱮᱜᱼᱟ᱾ ᱟᱪᱪᱷᱟ, ᱚᱱᱟ ᱠᱷᱟᱹᱛᱤᱨ ᱟᱯᱮ ᱵᱷᱤᱰᱤᱭᱳ ᱯᱮ ᱟᱲᱟᱜ ᱠᱮᱜᱼᱟ᱾ ᱡᱩᱫᱤ ᱯᱩᱭᱞᱩ ᱯᱮ ᱵᱟᱲᱟᱭ ᱞᱮᱜᱼᱟ, ᱚᱱᱟ ᱦᱟᱸᱜ ᱯᱮ ᱧᱮᱞ ᱵᱟᱲᱟ ᱠᱟᱜ ᱜᱮᱭᱟ, ᱩᱱ ᱡᱚᱠᱷᱟᱜ ᱦᱚᱸ ᱠᱚᱱᱴᱟᱠᱴ ᱯᱮ ᱫᱟᱲᱮᱭᱟ ᱠᱮ ᱜᱮᱭᱟ, ᱚᱱᱟ ᱵᱟᱝ ᱯᱮ ᱠᱚᱨᱟᱣ ᱠᱟᱜᱼᱟ᱾ ᱛᱟᱯᱚᱨᱮ ᱡᱟᱦᱟᱸᱭ ᱥᱟᱢᱩ ᱦᱟᱸᱥᱫᱟ ᱜᱚᱢᱠᱮ, ᱩᱱᱠᱤᱱ ᱟᱯᱮ ᱥᱟᱞᱟᱜ ᱞᱤᱝᱠ ᱢᱮᱱᱟᱜ ᱛᱟᱹᱠᱤᱱᱟ, ᱵᱷᱤᱰᱤᱭᱳ ᱨᱮ ᱯᱨᱩᱯᱷ ᱢᱮᱱᱟᱜ ᱠᱟᱜᱼᱟ, ᱛᱚ ᱪᱤᱠᱟᱹ ᱛᱮᱯᱮ ᱞᱟᱹᱭᱮᱜᱼᱟ ᱩᱱᱤ ᱦᱚᱲ ᱫᱚ ᱵᱟᱝ ᱯᱮ ᱴᱷᱤᱠᱟᱹ ᱠᱟᱫᱮᱭᱟ? ᱟᱯᱮ ᱦᱚᱸᱯᱮ ᱞᱟᱹᱭ ᱦᱚᱪᱚᱭᱟ ᱱᱩᱭ ᱛᱷᱨᱳ ᱛᱮ ᱵᱩᱠᱤᱝ ᱦᱩᱭ ᱫᱟᱲᱮᱭᱟᱜᱼᱟ᱾ ᱛᱟ ᱢᱟᱱᱮ ᱫᱚ ᱱᱚᱰᱮ ᱠᱷᱚᱱ ᱵᱟᱲᱟᱭᱚᱜ ᱠᱟᱱᱟ ᱟᱯᱮ ᱯᱮ ᱵᱟᱲᱟᱭ ᱜᱮᱭᱟ ᱟᱨ ᱞᱤᱝᱠ ᱦᱚᱸ ᱢᱮᱱᱟᱜ ᱜᱮᱭᱟ᱾ ᱦᱩᱭ ᱫᱟᱲᱮᱭᱟᱜᱼᱟ ᱪᱮᱫ ᱮᱴᱠᱮᱴᱚᱬᱮ ᱠᱷᱟᱹᱛᱤᱨ ᱵᱟᱝ ᱯᱮ ᱥᱮᱴᱮᱨ ᱫᱟᱲᱮ ᱠᱟᱣᱜᱼᱟ, ᱢᱩᱪᱟᱹᱫ ᱴᱟᱭᱤᱢ ᱨᱮᱯᱮ ᱢᱟᱱᱟ ᱠᱟᱜᱼᱟ᱾ ᱛᱤᱱᱟᱹᱜ ᱚᱠᱛᱚ ᱠᱚ ᱱᱩᱠᱩ ᱠᱚ ᱢᱟᱱᱟ ᱠᱮᱜᱼᱟ? 10:45 ᱵᱟᱡᱮ ᱠᱚ ᱵᱚᱱᱫᱚ᱾ 10:45, ᱢᱟᱱᱮ ᱡᱟᱦᱟᱸ ᱛᱤᱥ ᱠᱷᱮᱞ ᱦᱩᱭᱩᱜ ᱠᱟᱱᱟ ᱤᱱ ᱦᱤᱞᱳᱜ 10:45 ᱨᱮ ᱢᱟᱱᱟ ᱠᱟᱛᱮᱫ, ᱩᱱ ᱡᱚᱠᱷᱟᱜ ᱠᱤᱝ ᱯᱷᱤᱥᱟᱨ ᱧᱩᱛᱩᱢ ᱛᱮ ᱟᱨ ᱢᱤᱫ ᱦᱚᱲ ᱪᱤᱠᱟᱹ ᱛᱮᱵᱚᱱ ᱮᱱᱴᱨᱤ ᱫᱟᱲᱮᱭᱟᱭᱟ? ᱚᱱᱟ ᱢᱟ ᱵᱟᱭ ᱦᱩᱭᱩᱜᱼᱟ᱾ ᱤᱧ ᱢᱤᱫᱴᱟᱝ ᱟᱹᱫᱤᱢ ᱟᱣᱟᱨ ᱡᱟᱨᱯᱟ ᱡᱟᱛᱨᱟ ᱯᱟᱹᱴᱤᱧ ᱠᱚᱞᱮᱭᱟ, ᱢᱩᱪᱟᱹᱫ ᱵᱮᱲᱟ ᱨᱮ ᱦᱤᱡᱩᱜ ᱵᱮᱲᱟ ᱨᱮᱠᱚ ᱞᱟᱹᱭᱟᱹᱧᱟ, ᱵᱟᱞᱮ ᱥᱮᱱ ᱫᱟᱲᱮᱭᱟᱜᱼᱟ, ᱩᱱ ᱡᱚᱠᱷᱟᱜ ᱠᱤ ᱟᱨ ᱢᱤᱫᱴᱟᱝ ᱴᱤᱢ ᱤᱧ ᱠᱷᱟᱹᱲ ᱫᱟᱲᱮᱭᱟᱭᱟ? ᱥᱚᱸᱜᱮ ᱫᱚ ᱵᱟᱝ ᱜᱟᱱᱚᱜ ᱜᱮᱭᱟ, ᱪᱮᱫ ᱠᱟᱹᱢᱤ ᱨᱮᱦᱚᱸ ᱵᱟᱭ ᱜᱟᱱᱚᱜᱼᱟ᱾ ᱛᱚ ᱚᱱᱠᱟ ᱜᱮ ᱯᱨᱚᱵᱞᱮᱢ ᱦᱩᱭᱱᱟ᱾ ᱱᱩᱠᱩ ᱡᱟᱦᱟᱸ ᱛᱤᱱᱟᱹᱜ ᱠᱚ ᱪᱮᱥᱴᱟ ᱞᱮᱜᱼᱟ, ᱩᱱᱤ ᱵᱟᱭ ᱦᱮᱡ ᱫᱟᱲᱮᱭᱟᱜ ᱜᱮᱭᱟ᱾ ᱢᱩᱪᱟᱹᱫ ᱨᱮ ᱩᱱᱠᱩ ᱟᱫᱚ ᱵᱟᱠᱚ ᱨᱚᱯᱚᱲ ᱞᱮᱱᱟ ᱠᱚᱱᱴᱟᱠᱴ ᱛᱮ, ᱟᱭ ᱮᱢ ᱥᱚᱨᱤ ᱞᱟᱹᱭ ᱠᱟᱛᱮᱫ ᱠᱚ ᱞᱟᱹᱭ ᱠᱮᱜᱼᱟ ᱡᱮ ᱟᱞᱮ ᱵᱟᱝᱞᱮ ᱪᱟᱞᱟᱣ ᱫᱟᱲᱮᱭᱟᱜ ᱠᱟᱱᱟ᱾ ᱤᱱᱟᱹ ᱚᱠᱛᱚ ᱨᱮ ᱠᱚᱢᱤᱴᱤ ᱪᱮᱫ ᱮ ᱪᱤᱠᱟᱹ ᱫᱟᱲᱮᱭᱟᱜᱼᱟ? ᱢᱤᱫ ᱦᱚᱲ ᱡᱩᱫᱤ ᱦᱤᱡᱩᱜ ᱦᱚᱲᱮ ᱢᱟᱱᱟᱭᱟ, ᱪᱮᱫ ᱮ ᱪᱤᱠᱟᱹ ᱫᱟᱲᱮᱭᱟᱜᱼᱟ? ᱛᱚ ᱪᱮᱫ ᱦᱚᱸ ᱪᱟᱞᱟᱜ ᱨᱮᱱᱟᱜ ᱫᱚ ᱵᱟᱹᱱᱩᱜᱼᱟ, ᱪᱮᱫ ᱦᱚᱸ ᱪᱤᱠᱟᱹ ᱨᱮᱱᱟᱜ ᱫᱚ ᱟᱫᱚ ᱵᱟᱹᱱᱩᱜᱼᱟ᱾ ᱪᱮᱫ ᱦᱩᱭᱩᱜ ᱠᱟᱛᱷᱟ ᱚᱱᱟ ᱫᱚ ᱦᱩᱭᱩᱜ ᱜᱮᱭᱟ᱾ ᱚᱱᱠᱟ ᱜᱮ ᱦᱩᱭᱱᱟ ᱱᱚᱰᱮ ᱦᱚᱸ᱾ ᱱᱩᱠᱩ ᱛᱷᱨᱳ ᱛᱮ ᱡᱟᱦᱟᱸ ᱠᱚ ᱪᱮᱥᱴᱟ ᱵᱟᱲᱟ ᱞᱮᱜᱼᱟ ᱚᱱᱟ ᱴᱟᱭᱤᱢ ᱨᱮ, ᱚᱱᱟ ᱠᱷᱮᱞ ᱩᱱᱠᱩ ᱵᱚᱫᱚᱞ ᱛᱮ ᱟᱨ ᱢᱤᱫ ᱦᱚᱲ ᱠᱚ ᱮᱱᱴᱨᱤᱭᱟ, ᱚᱱᱟ ᱦᱚᱸ ᱥᱟᱸᱜᱮ ᱥᱟᱝ ᱟᱨᱮᱧᱡᱽ ᱢᱟ ᱵᱟᱭ ᱥᱚᱢᱵᱷᱚᱵᱚᱜ ᱜᱮᱭᱟ᱾ ᱵᱟᱭ ᱥᱚᱢᱵᱷᱚᱵᱚᱜᱼᱟ ᱚᱱᱟ ᱥᱚᱸᱜᱮ ᱫᱚ᱾ ᱟᱨ ᱛᱟᱯᱚᱨᱮ ᱱᱚᱰᱮ ᱠᱟᱹᱢᱤ ᱨᱮᱠᱚ ᱛᱟᱦᱮᱸᱭᱮᱱᱟ ᱡᱚᱛᱚ ᱦᱚᱲ, ᱚᱸᱰᱮ ᱟᱨᱦᱚᱸ ᱪᱟᱞᱟᱣ ᱠᱟᱛᱮ ᱚᱠᱚᱭ ᱚᱠᱟ ᱠᱷᱚᱱᱮ ᱟᱹᱜᱩᱭᱟ? ᱟᱨ ᱚᱱᱟ ᱴᱤᱢ ᱧᱩᱛᱩᱢ ᱛᱮᱦᱚᱸ ᱮᱴᱟᱜ ᱠᱷᱮᱞᱣᱟᱲ ᱱᱚᱛᱮ ᱮᱴᱟᱜ ᱠᱷᱮᱞᱣᱟᱲ ᱱᱚᱰᱮᱢ ᱮᱱᱴᱨᱤᱭᱟ, ᱩᱱᱤ ᱴᱤᱢ ᱨᱤᱱ ᱦᱚᱲ ᱢᱟ ᱤᱧᱤᱧ ᱴᱷᱤᱠᱟᱹ ᱠᱟᱜ ᱠᱚᱣᱟ, ᱱᱩᱭ ᱦᱚᱲᱤᱧ ᱴᱷᱤᱠᱟᱹ ᱠᱟᱫᱮᱭᱟ, ᱱᱟᱹᱭ ᱜᱳᱞᱠᱤᱯᱟᱨᱤᱧ ᱴᱷᱤᱠᱟᱹ ᱠᱟᱫᱮᱭᱟ, ᱛᱚ ᱩᱱᱤ ᱴᱤᱢ ᱨᱤᱱ ᱱᱩᱠᱩ ᱠᱚ ᱵᱟᱹᱱᱩᱜ ᱠᱚᱣᱟ, ᱛᱚ ᱚᱠᱚᱭ ᱯᱮ ᱟᱹᱜᱩ ᱠᱮᱫᱮᱭᱟ? ᱚᱱᱟ ᱦᱚᱸ ᱯᱨᱚᱵᱞᱮᱢ, ᱚᱱᱟ ᱨᱮᱦᱚᱸ ᱯᱨᱚᱵᱞᱮᱢ ᱦᱩᱭᱩᱜ ᱜᱮᱭᱟ᱾ ᱫᱟᱞ ᱠᱚ ᱡᱚᱢᱟ᱾ ᱚᱱᱟ ᱠᱷᱟᱹᱛᱤᱨ ᱵᱟᱝ ᱠᱚ ᱮᱱᱴᱨᱤ ᱞᱮᱜᱼᱟ ᱚᱠᱚᱭ ᱦᱚᱸ, ᱚᱱᱟ ᱠᱮᱥ ᱨᱮ ᱱᱩᱠᱩ ᱠᱚ ᱜᱚᱱᱰᱚᱜᱳᱞ ᱠᱚ ᱥᱤᱨᱡᱟᱹᱣ ᱠᱮᱜᱼᱟ᱾ ᱤᱱᱟᱹ ᱯᱚᱨᱮ ᱟᱭᱢᱟ ᱜᱟᱱ ᱜᱚᱱᱰᱚᱜᱳᱞ ᱦᱩᱭᱱᱟ᱾ ᱛᱚ ᱱᱚᱰᱮ ᱠᱷᱚᱡ ᱵᱟᱰᱟᱭᱮᱱᱟ ᱠᱚᱢᱤᱴᱤ ᱫᱚ ᱦᱟᱸᱜ ᱡᱳᱨᱥᱳᱨ ᱜᱮ ᱦᱟᱸᱜ ᱯᱮ ᱪᱷᱩᱴᱟᱹᱣ ᱞᱮᱱᱟ ᱩᱱᱠᱩ ᱴᱤᱢ ᱟᱹᱜᱩ ᱵᱟᱠᱷᱨᱟ, ᱢᱮᱱᱠᱷᱟᱱ ᱚᱱᱟ ᱵᱟᱝ ᱦᱩᱭ ᱫᱟᱲᱮᱭᱟᱜᱼᱟ᱾ ᱟᱨ ᱴᱤᱢ ᱜᱮ ᱡᱩᱫᱤ ᱢᱟᱱᱟᱭᱟᱭ, ᱪᱤᱠᱟᱹ ᱛᱮᱯᱮ ᱠᱚᱨᱟᱣ ᱫᱟᱲᱮᱭᱟᱜᱼᱟ? ᱢᱟᱲᱟᱝ ᱫᱤᱱ ᱨᱮ ᱟᱫᱚ ᱡᱟᱦᱟᱸ ᱞᱮᱠᱟ ᱟᱨ ᱠᱚᱱᱴᱟᱠ ᱦᱚᱸ ᱵᱷᱟᱹᱜᱤ ᱦᱚᱲ ᱜᱮᱠᱚ ᱠᱚᱱᱴᱟᱠ ᱠᱟᱜ ᱠᱚᱣᱟ, ᱮᱢᱟᱱ ᱛᱮᱢᱟᱱ ᱦᱚᱲ ᱫᱚ ᱦᱟᱸᱜ ᱠᱷᱟᱹᱞᱤ ᱱᱟᱜ ᱛᱮᱫᱚ ᱵᱟᱠᱚ ᱠᱚᱱᱴᱟᱠ ᱠᱟᱜ ᱠᱚᱣᱟ᱾ ᱯᱷᱤᱠᱥᱪᱚᱨ ᱵᱮᱱᱟᱣ ᱢᱟᱲᱟᱝ ᱨᱮᱦᱚᱸ ᱠᱚ ᱨᱚᱯᱚᱲ ᱟᱠᱟᱱᱟ, ᱢᱩᱪᱟᱹᱫ ᱵᱮᱲᱟ ᱨᱮᱦᱚᱸ ᱩᱱᱠᱩ ᱠᱚ ᱢᱟᱱᱟ ᱠᱟᱜᱼᱟ᱾ ᱛᱚᱵᱮ ᱫᱚ ᱱᱚᱰᱮ ᱠᱷᱚᱡ ᱜᱮ ᱧᱮᱧᱮᱞᱤᱭᱟᱹ ᱵᱚᱭᱦᱟ ᱢᱤᱥᱤ ᱠᱚ ᱟᱯᱮ ᱜᱮ ᱦᱟᱸᱜ ᱩᱭᱦᱟᱹᱨ ᱛᱟᱵᱚᱱ ᱯᱮ, ᱛᱚ ᱱᱚᱣᱟ ᱫᱚ ᱴᱤᱢᱟᱜ ᱵᱷᱩᱞ ᱠᱟᱱᱟ ᱥᱮ ᱠᱚᱢᱤᱴᱤᱭᱟᱜ ᱵᱷᱩᱞ ᱠᱟᱱᱟ? ᱛᱚ ᱠᱚᱢᱤᱴᱤ ᱯᱟᱦᱴᱟ ᱛᱮ ᱱᱚᱣᱟ ᱫᱩᱠ ᱟᱠᱚᱣᱟᱜ ᱠᱚ ᱞᱟᱹᱭ ᱥᱚᱫᱚᱨ ᱠᱮᱜᱼᱟ᱾ ᱟᱪᱪᱷᱟ, ᱴᱷᱤᱠ ᱜᱮᱭᱟ, ᱱᱚᱣᱟ ᱯᱨᱚᱵᱞᱮᱢ ᱠᱷᱟᱹᱛᱤᱨ ᱮᱴᱠᱮᱴᱚᱬᱮ ᱢᱟ ᱦᱩᱭ ᱠᱟᱛᱷᱟ ᱦᱩᱭᱱᱟ, ᱮᱴᱠᱮᱴᱚᱬᱮ ᱥᱤᱨᱡᱟᱹᱣ ᱮᱱᱟ᱾ ᱱᱤᱛᱚᱜ ᱵᱚᱱ ᱨᱚᱯᱚᱲᱟ ᱱᱚᱰᱮ ᱡᱟᱦᱟᱸ ᱛᱤᱱᱟᱹᱜ ᱜᱮ ᱪᱮᱫ ᱠᱚ ᱪᱤᱠᱟᱹ ᱟᱠᱟᱱᱟ, ᱛᱤᱱᱟᱹᱜ ᱜᱟᱱ ᱞᱚᱥ ᱟᱠᱟᱱᱟ ᱢᱮᱱᱛᱮ ᱯᱮ ᱵᱷᱟᱹᱵᱤᱭᱮᱫ ᱛᱟᱵᱚᱱᱟ? ᱞᱚᱥ ᱢᱮᱱᱛᱮ ᱫᱚ ᱟᱞᱮ ᱡᱟᱦᱟᱸ ᱞᱟᱭᱤᱴ ᱨᱮ ᱦᱮᱡ ᱞᱮᱱᱟ, ᱩᱱᱤ ᱚᱞ ᱟᱠᱟᱫ ᱞᱮᱭᱟᱭ 7 ᱞᱟᱠᱷ᱾ ᱞᱟᱭᱤᱴ ᱵᱟᱞᱟ 7 ᱞᱟᱠᱷ ᱮ ᱚᱞ ᱠᱟᱜ ᱠᱚᱣᱟ ᱱᱚᱰᱮ ᱠᱷᱚᱡ, ᱟᱠᱚ ᱴᱷᱮᱡ ᱠᱷᱚᱡ ᱦᱟᱸᱜ ᱯᱷᱟᱭᱤᱱ 7,66,000᱾ ᱤᱱᱟᱹ ᱛᱟᱭᱚᱢ ᱢᱟᱭᱤᱠ ᱠᱚᱨᱮ? ᱢᱟᱭᱤᱠ ᱵᱟᱞᱟ ᱩᱱᱤ ᱫᱚ ᱦᱟᱸᱜ ᱞᱤᱥᱴ ᱵᱟᱭ ᱮᱢ ᱟᱠᱟᱫ᱾ ᱟᱪᱪᱷᱟ, ᱢᱟᱭᱤᱠ ᱵᱟᱞᱟ ᱞᱤᱥᱴ ᱟᱹᱣᱨᱤ ᱮᱢᱟᱭ, ᱞᱟᱭᱤᱴ ᱵᱟᱞᱟ ᱜᱮ 7,66,000 ᱞᱤᱥᱴ ᱮ ᱮᱢ ᱦᱩᱭ ᱠᱟᱜᱼᱟ᱾ ᱢᱟᱱᱮ ᱱᱩᱱᱟᱹᱜ ᱴᱟᱠᱟ ᱨᱮᱱᱟᱜ ᱞᱚᱥ᱾ ᱢᱟᱱᱮ ᱯᱮᱱᱰᱮᱞ ᱵᱟᱞᱟ ᱟᱨᱦᱚᱸ ᱞᱤᱥᱴ ᱟᱹᱣᱨᱤ ᱮᱢᱟᱭ᱾ ᱢᱟᱱᱮ ᱵᱷᱟᱹᱵᱤ ᱛᱟᱵᱚᱱ ᱯᱮ, ᱟᱵᱚ ᱵᱚᱱ ᱥᱟᱵᱟ 10 ᱞᱟᱠᱷ ᱜᱮ, ᱥᱟᱯᱳᱡᱽ ᱵᱚᱱ ᱥᱟᱵᱟ ᱢᱤᱫᱴᱟᱝ ᱟᱵᱷᱟᱨᱮᱡᱽ ᱢᱤᱫᱴᱟᱝ 10 ᱞᱟᱠᱷ ᱜᱮ ᱞᱚᱥ ᱟᱠᱟᱱᱟ ᱱᱚᱰᱮ᱾ ᱛᱚᱵᱮ 10 ᱞᱟᱠᱷ ᱞᱚᱥ ᱮᱱᱟ, ᱪᱮᱫ ᱠᱷᱟᱹᱛᱤᱨ ᱞᱚᱥ ᱮᱱᱟ ᱱᱚᱰᱮ? 10 ᱞᱟᱠᱷ ᱞᱚᱥ ᱮᱱᱟ, ᱩᱱᱠᱩ ᱢᱤᱫᱴᱟᱝ ᱴᱤᱢ ᱠᱷᱟᱹᱛᱤᱨ ᱞᱚᱥ ᱮᱱᱟ᱾ ᱟᱪᱪᱷᱟ, ᱴᱤᱢ ᱵᱟᱝ ᱠᱚ ᱦᱮᱡ ᱞᱮᱱ ᱠᱷᱟᱹᱛᱤᱨ ᱱᱩᱱᱟᱹᱜ ᱢᱟᱨᱟᱝ ᱞᱚᱥ ᱦᱩᱭᱱᱟ᱾ ᱴᱤᱢ ᱠᱚ ᱞᱟᱹᱭᱟ, "ᱟᱞᱮ ᱵᱟᱞᱮ ᱵᱟᱲᱟᱭ ᱠᱟᱜᱼᱟ, ᱚᱱᱟ ᱠᱷᱟᱹᱛᱤᱨ ᱵᱟᱞᱮ ᱪᱟᱞᱟᱣ ᱞᱮᱱᱟ᱾" ᱚᱠᱚᱭ ᱵᱚᱱ ᱫᱚᱥᱮᱭᱟ ᱟᱫᱚ? ᱴᱤᱢ ᱵᱟᱝ ᱠᱚ ᱯᱟᱹᱛᱭᱟᱹᱜ ᱠᱟᱱᱟ᱾ ᱟᱪᱪᱷᱟ, ᱟᱞᱮ ᱱᱚᱰᱮᱱ ᱠᱚ ᱠᱚᱢᱤᱴᱤ ᱴᱤᱢ ᱵᱟᱞᱟ ᱠᱚ ᱠᱚᱱᱴᱟᱠᱴ ᱠᱟᱜ ᱠᱚᱣᱟ, ᱚᱱᱟ ᱵᱷᱤᱛᱤᱨ ᱨᱮ ᱦᱟᱸᱜ ᱞᱚᱥ ᱢᱟ ᱦᱟᱸᱜ ᱠᱚᱢᱤᱴᱤ ᱦᱩᱭ ᱟᱠᱟᱱ ᱜᱮᱭᱟ, ᱡᱮᱦᱮᱛᱩ ᱠᱚᱢᱤᱴᱤ ᱟᱨᱮᱧᱡᱽ ᱠᱟᱜᱼᱟᱭ, ᱛᱚ ᱠᱚᱢᱤᱴᱤ ᱦᱟᱸᱜ ᱚᱱᱟ ᱚᱸᱰᱮ ᱦᱟᱸᱜ ᱯᱷᱟᱭᱤᱱ ᱮ ᱮᱢᱚᱜᱼᱟᱭ, ᱪᱮᱫ ᱮ ᱪᱤᱠᱟᱹᱭᱟ ᱚᱱᱟ ᱫᱚ ᱦᱟᱸᱜ ᱮ ᱧᱮᱞᱟᱭ᱾ ᱱᱚᱰᱮ ᱡᱟᱦᱟᱸᱭ ᱵᱚᱱ ᱮᱴᱠᱮᱴᱚᱬᱮ ᱵᱚᱱ ᱥᱤᱨᱡᱟᱹᱣ ᱠᱮᱜᱼᱟ, ᱚᱱᱛᱮ ᱱᱟᱥᱮᱱᱟᱜ ᱵᱚᱱ ᱨᱚᱯᱚᱲᱟ᱾ ᱡᱟᱦᱟᱸᱭ ᱮᱴᱠᱮᱴᱚᱬᱮ ᱵᱚᱱ ᱥᱤᱨᱡᱟᱹᱣ ᱠᱟᱜᱼᱟ, ᱢᱤᱫ ᱫᱷᱟᱣ ᱨᱮ ᱦᱟᱸᱜ ᱡᱷᱚᱛᱚ ᱠᱚ ᱮᱴᱠᱮᱴᱚᱬᱮ ᱠᱟᱜᱼᱟ ᱥᱮ ᱫᱟᱫᱟᱞ ᱠᱚ ᱫᱟᱹᱲ ᱦᱮᱡ ᱟᱠᱟᱱᱟ, ᱚᱱᱠᱟ ᱢᱟ ᱦᱟᱸᱜ ᱵᱟᱝᱟ᱾ ᱚᱠᱚᱭ ᱛᱟᱨ ᱢᱤᱫ ᱦᱚᱲ ᱦᱟᱸᱜ ᱮ ᱮᱛᱚᱦᱚᱵ ᱠᱟᱜᱼᱟ, ᱚᱠᱚᱭ ᱛᱟᱨ ᱢᱤᱫ ᱦᱚᱲ ᱦᱟᱸᱜ ᱮ ᱮᱛᱚᱦᱚᱵ ᱠᱟᱜᱼᱟᱭ, ᱚᱸᱰᱮ ᱠᱷᱚᱡ ᱦᱟᱸᱜ ᱟᱭᱢᱟ ᱦᱚᱲ ᱦᱟᱸᱜ ᱠᱚ ᱦᱩᱨᱤ ᱠᱟᱜᱼᱟ ᱟᱨ ᱵᱟᱝ ᱡᱟᱦᱟᱱᱟᱜ ᱠᱚᱠᱚ ᱠᱷᱮᱛᱤ ᱠᱟᱜᱼᱟ᱾ ᱛᱚ ᱴᱷᱤᱠ ᱜᱮᱭᱟ, ᱛᱚᱵᱮ ᱚᱱᱟ ᱱᱟᱥᱮᱱᱟᱜ ᱵᱚᱱ ᱩᱭᱦᱟᱹᱨ ᱧᱚᱜᱚᱜᱼᱟ᱾ ᱡᱟᱦᱟᱸᱭ ᱦᱚᱲ ᱱᱚᱰᱮ ᱦᱟᱸᱜ ᱵᱚᱱ ᱜᱚᱱᱰᱚᱜᱳᱞ ᱠᱮᱜᱼᱟ ᱯᱩᱭᱞᱩ, ᱛᱤᱱᱟᱹᱜ ᱴᱷᱤᱠ ᱵᱚᱱ ᱠᱟᱹᱢᱤ ᱠᱮᱜᱼᱟ ᱟᱨ ᱵᱟᱝ ᱛᱤᱱᱟᱹᱜ ᱵᱷᱩᱞ ᱵᱚᱱ ᱠᱟᱹᱢᱤ ᱠᱮᱜᱼᱟ᱾ ᱟᱪᱪᱷᱟ, ᱩᱱᱤ ᱢᱤᱫ ᱦᱚᱲ ᱠᱷᱟᱹᱛᱤᱨ ᱡᱷᱚᱛᱚ ᱦᱚᱲ ᱠᱚ ᱜᱚᱱᱰᱚᱜᱳᱞ ᱠᱮᱫ ᱫᱚ, ᱱᱤᱛᱚᱜ ᱡᱮ ᱱᱚᱜᱼᱚᱭ ᱡᱮ ᱯᱨᱚᱯᱟᱨᱴᱤᱡᱽ ᱞᱚᱥ ᱮᱱᱟ ᱡᱟᱦᱟᱸ ᱛᱤᱱᱟᱹᱜ ᱜᱮ 10 ᱞᱟᱠᱷ ᱴᱟᱠᱟ ᱨᱮᱱᱟᱜ, ᱱᱚᱣᱟ ᱠᱤ ᱟᱠᱚ ᱱᱚᱣᱟ ᱠᱟ ᱯᱷᱟᱭᱤᱱ ᱠᱚ ᱮᱢᱚᱜᱼᱟ ᱠᱤ? ᱡᱟᱦᱟᱸᱭ ᱦᱟᱸᱜ ᱠᱚ ᱜᱚᱱᱰᱚᱜᱳᱞ ᱠᱟᱜᱼᱟ ᱩᱱᱠᱩ ᱯᱷᱟᱭᱤᱱ ᱠᱚ ᱮᱢᱚᱜᱼᱟ ᱠᱤ? ᱵᱟᱝ ᱠᱚ ᱮᱢᱚᱜᱼᱟ᱾ ᱱᱚᱣᱟ ᱢᱟ ᱦᱟᱸᱜ ᱠᱚᱢᱤᱴᱤ ᱜᱮ ᱮᱢᱚᱜᱼᱟᱭ᱾ ᱟᱨ ᱱᱚᱣᱟ ᱯᱨᱚᱵᱞᱮᱢ ᱫᱚ ᱟᱞᱮ ᱯᱟᱥᱴᱟ ᱨᱮ, ᱟᱞᱮ ᱮᱨᱤᱭᱟ ᱨᱮ ᱞᱟᱹᱭ ᱞᱮᱠᱷᱟᱱ ᱫᱚ ᱱᱤᱭᱟᱹ ᱢᱟᱲᱟᱝ ᱨᱮ ᱰᱷᱮᱸᱜᱟᱱᱤ ᱥᱯᱳᱨᱴ ᱡᱟᱦᱟᱸ, ᱛᱚ ᱚᱸᱰᱮ ᱦᱚᱸ ᱚᱱᱠᱟ ᱜᱮ ᱯᱨᱚᱵᱞᱮᱢ ᱦᱩᱭ ᱞᱮᱱᱟ᱾ ᱛᱚ ᱚᱸᱰᱮᱱᱟᱜ ᱯᱨᱚᱵᱞᱮᱢ ᱪᱮᱫ ᱦᱟᱸᱜ, ᱱᱚᱸᱰᱮᱱᱟᱜ ᱯᱨᱚᱵᱞᱮᱢ ᱪᱮᱫ ᱠᱟᱱᱟ, ᱛᱚ ᱦᱩᱭ ᱫᱟᱲᱮᱭᱟᱜᱼᱟ ᱵᱟᱝ ᱥᱚᱢᱟᱱᱚᱜᱼᱟ, ᱢᱮᱱᱠᱷᱟᱱ ᱚᱸᱰᱮ ᱦᱚᱸ ᱯᱷᱩᱴᱵᱚᱞ ᱤᱫᱤ ᱠᱟᱛᱮᱫ ᱜᱮ ᱦᱟᱸᱜ ᱯᱨᱚᱵᱞᱮᱢ ᱫᱚ ᱦᱩᱭ ᱞᱮᱱᱟ, ᱱᱚᱸᱰᱮ ᱦᱚᱸ ᱚᱱᱠᱟ ᱜᱮ᱾ ᱟᱨ ᱚᱸᱰᱮ ᱫᱚ ᱦᱟᱸᱜ ᱯᱷᱟᱥᱴ ᱴᱟᱭᱤᱢ ᱦᱩᱭ ᱞᱮᱱᱟ, ᱱᱚᱸᱰᱮ ᱫᱚ ᱚᱱᱟ ᱯᱟᱠᱟᱯᱟᱠᱤ ᱦᱤᱥᱟᱹᱵ ᱛᱮ ᱥᱮᱠᱮᱱᱰ ᱴᱟᱭᱤᱢ᱾ ᱪᱮᱫ ᱢᱮᱥᱮᱡᱽ ᱯᱮ ᱞᱟᱹᱭ ᱟᱠᱚᱣᱟ, ᱪᱮᱫ ᱟᱯᱮ ᱦᱤᱥᱟᱹᱵ ᱛᱮ ᱪᱮᱫ ᱦᱩᱫᱤᱥ ᱯᱮ ᱮᱢᱟ ᱠᱚᱣᱟ? ᱯᱟᱵᱽᱞᱤᱠ ᱠᱚ? ᱦᱳᱭ, ᱦᱳᱭ, ᱯᱟᱵᱽᱞᱤᱠ ᱠᱚ ᱵᱟᱠᱷᱨᱟ᱾ ᱯᱟᱵᱽᱞᱤᱠ ᱫᱚ ᱟᱞᱮ ᱫᱚᱞᱮ ᱞᱟᱹᱭ ᱟᱠᱚ ᱠᱟᱱᱟ, ᱡᱟᱦᱟᱸ ᱡᱤᱱᱤᱥ ᱯᱮ ᱤᱫᱤ ᱟᱠᱟᱫ ᱜᱮᱭᱟ, ᱟᱹᱜᱩ ᱦᱚᱴᱚ ᱠᱟᱜ ᱵᱚᱱ᱾ ᱟᱪᱪᱷᱟ᱾ ᱚᱱᱟ ᱞᱟᱹᱜᱤᱫ ᱛᱮᱫᱚ ᱠᱚᱢᱤᱴᱤ ᱫᱚ ᱵᱮᱵᱚᱥᱛᱷᱟᱭ ᱦᱟᱛᱟᱣ ᱟᱠᱟᱫᱼᱟ᱾ ᱟᱪᱪᱷᱟ, ᱟᱪᱪᱷᱟ᱾ ᱢᱟᱱᱮ ᱠᱮᱥ ᱟᱠᱟᱫ ᱟᱨᱠᱤ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮ ᱠᱤᱪᱷᱩ ᱠᱤᱪᱷᱩ ᱵᱷᱤᱰᱤᱭᱳ ᱯᱷᱩᱴᱮᱡᱽ ᱨᱮᱠᱚ ᱧᱮᱞᱚᱜ ᱠᱟᱱᱟ᱾ ᱟᱪᱪᱷᱟ, ᱟᱪᱪᱷᱟ᱾ ᱴᱳᱴᱟᱞ ᱜᱮᱞᱮ ᱥᱟᱵ ᱟᱠᱟᱫ ᱠᱚ ᱠᱤᱪᱷᱩ ᱫᱚ᱾ ᱟᱨ ᱠᱤᱪᱷᱩ ᱢᱟᱱᱮ ᱡᱤᱱᱤᱥ ᱯᱚᱛᱨᱚ ᱫᱚ ᱨᱤᱴᱟᱨᱱ ᱞᱮ ᱧᱟᱢ ᱟᱠᱟᱫ, ᱟᱨ ᱚᱠᱚᱭ ᱵᱟᱫ ᱵᱟᱹᱠᱤ ᱫᱚ ᱦᱟᱸᱜ ᱵᱟᱞᱮ ᱧᱟᱢ ᱟᱠᱟᱫ ᱫᱚ ᱡᱤᱱᱤᱥ ᱠᱚ, ᱚᱱᱟ ᱠᱚ ᱞᱟᱹᱜᱤᱫ ᱫᱚ ᱮᱠᱥᱟᱱ ᱠᱚ ᱦᱟᱛᱟᱣᱟ ᱦᱟᱸᱜ ᱠᱤᱪᱷᱩ ᱫᱚ᱾ ᱟᱪᱪᱷᱟ, ᱴᱷᱤᱠ ᱜᱮᱭᱟ᱾ ᱱᱚᱰᱮ ᱠᱚ ᱞᱟᱹᱭ ᱦᱚᱪᱚ ᱠᱮᱜᱼᱟ ᱠᱚᱢᱤᱴᱤ ᱵᱟᱞᱟ᱾ ᱛᱚ ᱱᱚᱜᱼᱚᱭ ᱱᱚᱝᱠᱟ ᱟᱠᱚ ᱢᱟ ᱦᱟᱸᱜ ᱡᱮᱦᱮᱛᱩ ᱠᱚ ᱞᱚᱥ ᱟᱠᱟᱱᱟ, ᱩᱱᱠᱩ ᱱᱤᱛᱚᱜ ᱠᱚ ᱪᱟᱦᱟᱭᱮᱜᱼᱟ ᱪᱤᱠᱟᱹᱛᱮ ᱨᱤᱠᱚᱵᱷᱚᱨ ᱧᱚᱜᱚᱜᱼᱟ ᱱᱟᱥᱮᱱᱟᱜ᱾ ᱛᱚ ᱚᱱᱟ ᱵᱟᱠᱷᱨᱟ ᱛᱮ ᱡᱟᱦᱟᱸᱭ ᱦᱟᱸᱜ ᱮᱢᱚᱜ ᱦᱚᱲ ᱩᱱᱤ ᱫᱚ ᱦᱟᱸᱜ ᱮ ᱮᱢᱚᱜ ᱜᱮᱭᱟᱭ, ᱟᱨ ᱡᱟᱦᱟᱸᱭ ᱵᱟᱝ ᱮᱢᱚᱜ ᱦᱚᱲ ᱩᱱᱤ ᱫᱚ ᱦᱟᱸᱜ ᱵᱟᱭ ᱮᱢᱚᱜᱼᱟᱭ᱾ ᱚᱱᱟ ᱵᱟᱠᱷᱨᱟ ᱛᱮᱫᱚ ᱱᱩᱠᱩ ᱟᱠᱥᱚᱱ ᱠᱤᱪᱷᱤ ᱠᱚ ᱦᱟᱛᱟᱣ ᱠᱟᱜᱼᱟ᱾ ᱟᱨ ᱚᱱᱟ ᱟᱠᱥᱚᱱ ᱫᱚ ᱦᱩᱭᱩᱜ ᱠᱟᱱᱟ ᱥᱤᱥᱤᱴᱤᱵᱷᱤ, ᱟᱵᱚ ᱡᱮ ᱥᱤᱥᱤᱴᱤᱵᱷᱤ ᱯᱷᱩᱴᱮᱡᱽ ᱟᱫᱷᱟᱨ ᱛᱮ ᱠᱤᱪᱷᱩ ᱜᱟᱱ ᱦᱚᱲ ᱦᱟᱸᱜ ᱠᱚ ᱧᱮᱞ ᱵᱟᱲᱟᱭᱮᱫ ᱠᱚᱣᱟ, ᱡᱟᱦᱟᱸᱭ ᱠᱚᱠᱚ ᱠᱩᱢᱵᱽᱲᱩᱭᱮᱫᱼᱟ, ᱱᱚᱝᱠᱟᱱ ᱠᱚ ᱠᱤᱪᱷᱩ ᱜᱟᱱ ᱚᱱᱠᱟᱱ ᱠᱚ ᱠᱚ ᱥᱟᱵ ᱠᱟᱜ ᱠᱚᱣᱟ᱾ ᱟᱨ ᱵᱟᱝ ᱯᱩᱞᱤᱥ ᱨᱮᱱᱟᱜ ᱥᱚᱦᱟᱭᱚᱛᱟ ᱦᱚᱸᱠᱚ ᱦᱟᱛᱟᱣ ᱠᱟᱜᱼᱟ, ᱩᱱᱠᱩᱣᱟᱜ ᱥᱟᱦᱟᱡᱽᱡᱚ ᱠᱚ ᱦᱟᱛᱟᱣ ᱠᱟᱜᱼᱟ, ᱩᱱᱠᱩ ᱛᱷᱨᱳ ᱛᱮ ᱠᱤᱪᱷᱩ ᱜᱟᱱ ᱨᱤᱠᱚᱵᱷᱟᱨᱤᱭᱮᱫᱼᱟ ᱠᱚ᱾ ᱟᱨ ᱡᱟᱦᱟᱸᱭ ᱠᱚ ᱡᱩᱫᱤ ᱮᱱᱛᱮ ᱨᱮᱦᱚᱸ ᱵᱟᱝ ᱠᱚ ᱟᱹᱜᱩ ᱦᱚᱴᱚᱭᱮᱫ ᱜᱮᱭᱟ, ᱱᱩᱠᱩᱣᱟᱜ ᱨᱤᱠᱩᱭᱮᱥᱴ ᱛᱟᱦᱮᱱ ᱠᱟᱱᱟ, ᱟᱯᱮ ᱡᱩᱫᱤ ᱠᱚᱢᱤᱴᱤ ᱨᱮ ᱟᱹᱜᱩ ᱦᱚᱴᱚ ᱠᱟᱜᱼᱟ ᱯᱮ ᱚᱱᱟ ᱡᱤᱱᱤᱥ ᱠᱚ, ᱟᱹᱰᱤ ᱜᱟᱱ ᱵᱮᱥᱚᱜᱚᱜᱼᱟ᱾ ᱟᱨ ᱱᱚᱜᱼᱚᱭ ᱡᱮ ᱢᱮᱥᱤᱱ ᱠᱚ, ᱢᱟᱹᱭᱤᱠ ᱠᱚ ᱡᱟᱦᱟᱸ ᱠᱚᱠᱚ ᱪᱟᱞᱟᱣ ᱟᱠᱟᱱᱟ, ᱟᱹᱰᱤ ᱱᱟᱯᱟᱭᱚᱜᱼᱟ᱾ ᱡᱮᱦᱮᱛᱩ ᱢᱤᱫᱴᱟᱝ ᱠᱚᱢᱤᱴᱤ ᱵᱟᱧᱪᱟᱣ ᱛᱟᱦᱮᱱ ᱠᱷᱟᱱ ᱟᱭᱢᱟ ᱟᱜᱟᱢ ᱫᱤᱱ ᱨᱮ ᱟᱨᱦᱚᱸ ᱚᱱᱠᱟ ᱜᱮ ᱨᱟᱹᱥᱠᱟᱹ ᱨᱚᱢᱚᱡᱽ ᱦᱚᱪᱚ ᱵᱚᱱᱟᱭ᱾ ᱟᱨ ᱡᱩᱫᱤ ᱠᱚᱢᱤᱴᱤ ᱜᱮ ᱡᱩᱫᱤ ᱵᱚᱱ ᱨᱟᱹᱯᱩᱫ ᱮᱭᱟ, ᱛᱚ ᱨᱟᱹᱥᱠᱟᱹ ᱨᱚᱢᱚᱡᱽ ᱦᱚᱸ ᱟᱫᱚ ᱚᱸᱰᱮ ᱫᱚ ᱵᱟᱭ ᱦᱩᱭ ᱫᱟᱲᱮᱭᱟᱜᱼᱟ᱾ ᱟᱵᱚ ᱢᱤᱫᱴᱟᱝ ᱥᱩᱫᱷᱩ 30 ᱴᱟᱠᱟ, 40 ᱴᱟᱠᱟ ᱵᱟᱠᱷᱨᱟ ᱟᱵᱚ ᱢᱤᱫᱴᱟᱝ ᱞᱟᱠᱷ ᱞᱟᱠᱷ ᱴᱟᱠᱟ ᱨᱮᱱᱟᱜ ᱢᱤᱫᱴᱟᱝ ᱠᱚᱢᱤᱴᱤ ᱚᱸᱰᱮ ᱤᱱᱵᱷᱮᱥᱴ ᱮᱫ ᱛᱟᱦᱮᱸᱜ ᱟᱭ, ᱚᱸᱰᱮ ᱟᱵᱚ ᱩᱱᱤ ᱵᱚᱱ ᱯᱨᱮᱥᱚᱨ ᱨᱮᱵᱚᱱ ᱧᱩᱨ ᱠᱮᱫᱮᱭᱟ᱾ ᱛᱚ ᱚᱱᱟ ᱠᱷᱟᱹᱛᱤᱨ ᱨᱤᱠᱩᱭᱮᱥᱴ ᱛᱟᱦᱮᱱ ᱠᱟᱱᱟ, ᱟᱯᱮ ᱚᱱᱟ ᱡᱤᱱᱤᱥ ᱠᱚᱯᱮ ᱟᱹᱜᱩ ᱦᱚᱴᱚ ᱠᱟᱜᱼᱟ᱾ ᱟᱨ ᱡᱟᱦᱟᱸᱭ ᱠᱚ ᱡᱩᱫᱤ ᱵᱟᱝ ᱵᱚᱱ ᱟᱹᱜᱩ ᱦᱚᱴᱚ ᱠᱟᱜ ᱠᱟᱱᱟ, ᱛᱚᱵᱮ ᱫᱚ ᱦᱟᱸᱜ ᱟᱯᱮ ᱪᱮᱛᱟᱱ ᱨᱮᱫᱚ ᱟᱠᱥᱚᱱ ᱦᱟᱛᱟᱜ ᱜᱮᱭᱟ ᱦᱟᱸᱜ᱾ ᱚᱱᱟ ᱢᱟ ᱦᱟᱸᱜ ᱠᱚᱢᱤᱴᱤ ᱚᱱᱟ ᱦᱤᱥᱟᱹᱵ ᱛᱮ ᱯᱩᱞᱤᱥᱟᱜ ᱦᱮᱞᱯ ᱠᱚ ᱠᱚᱭ ᱠᱟᱜᱼᱟ, ᱚᱱᱟ ᱫᱚ ᱦᱟᱸᱜ ᱩᱱᱠᱩ ᱠᱚ ᱤᱱᱵᱷᱮᱥᱴᱤᱜᱮᱥᱚᱱᱟ᱾ ᱤᱱᱟᱹ ᱛᱟᱭᱚᱢ ᱚᱱᱟ ᱫᱚ ᱦᱟᱸᱜ ᱠᱚ ᱟᱠᱚ ᱠᱚ ᱵᱮᱵᱚᱥᱛᱷᱟ, ᱩᱱᱠᱩ ᱠᱚ ᱧᱮᱞᱟ ᱦᱟᱸᱜ᱾ ᱱᱤᱛᱚᱜ ᱡᱟᱦᱟᱸᱭ ᱠᱚ ᱟᱹᱜᱩ ᱦᱚᱴᱚ ᱠᱟᱜ ᱠᱟᱱᱟ, ᱩᱱᱠᱩᱣᱟᱜ ᱫᱚ ᱠᱳᱱᱳ ᱮᱠᱥᱚᱱ ᱵᱟᱹᱱᱩᱜ? ᱩᱱᱠᱩᱣᱟᱜ ᱫᱚ ᱪᱮᱫ ᱦᱚᱸ ᱮᱠᱥᱚᱱ ᱵᱟᱝ, ᱩᱱᱠᱩ ᱫᱚ ᱦᱟᱸᱜ ᱟᱠᱚ ᱛᱮᱠᱚ ᱟᱹᱜᱩ ᱦᱚᱴᱚ ᱠᱟᱜ ᱠᱟᱱᱟ, ᱴᱷᱤᱠ ᱜᱮᱭᱟ᱾ ᱚᱱᱮ ᱡᱮ ᱩᱱᱟᱹᱜ ᱞᱟᱹᱭ ᱯᱚᱨᱮ ᱦᱚᱸ ᱵᱟᱠᱚ ᱟᱹᱜᱩ ᱦᱚᱴᱚ ᱠᱟᱜ ᱠᱟᱱᱟ, ᱛᱚ ᱚᱱᱟ ᱛᱟᱭᱚᱢ ᱵᱤᱫᱟᱹᱞ ᱫᱚ ᱦᱟᱸᱜ ᱩᱱᱠᱩ ᱫᱚ ᱯᱩᱞᱤᱥ ᱜᱮᱠᱚ ᱮᱠᱥᱚᱱ ᱠᱚ ᱦᱟᱛᱟᱣᱟ, ᱡᱮᱦᱮᱛᱩ ᱩᱱᱟᱹᱜ ᱴᱟᱠᱟ ᱨᱮᱱᱟᱜ ᱞᱚᱥ ᱦᱩᱭ ᱟᱠᱟᱱ, ᱢᱟᱱᱮ ᱯᱩᱞᱤᱥᱟᱜ ᱥᱟᱦᱟᱡᱽᱡᱚ ᱦᱟᱛᱟᱣ ᱦᱚᱸ ᱫᱚᱨᱠᱟᱨ ᱜᱮ, ᱵᱟᱠᱷᱟᱡ ᱯᱩᱞᱤᱥ ᱠᱚ ᱞᱟᱹᱭᱟ, "ᱩᱠᱩᱨ, ᱟᱞᱮ ᱢᱟ ᱪᱮᱫ ᱦᱚᱸ ᱵᱟᱝ ᱯᱮ ᱞᱟᱹᱭᱟᱫ ᱞᱮᱭᱟ᱾" ᱛᱚ ᱚᱱᱟ ᱠᱷᱟᱹᱛᱤᱨ ᱯᱩᱞᱤᱥᱟᱜ ᱥᱟᱦᱟᱡᱽᱡᱚ ᱦᱚᱸ ᱦᱟᱛᱟᱣ ᱫᱚᱨᱠᱟᱨ᱾ ᱛᱚ ᱜᱚᱢᱠᱮ ᱠᱚ ᱟᱨ ᱪᱮᱫ ᱠᱚ ᱞᱟᱹᱭ ᱨᱮᱱᱟᱜ ᱢᱮᱱᱟᱜᱼᱟ ᱥᱮ? ᱞᱟᱹᱭ ᱫᱚ ᱱᱚᱣᱟ ᱜᱮ, ᱡᱟᱦᱟᱸᱭ ᱱᱚᱝᱠᱟ ᱯᱮ ᱠᱟᱹᱢᱤᱭᱮᱫ ᱛᱟᱵᱚᱱᱟ, ᱩᱱᱠᱩ ᱠᱚᱫᱚ ᱡᱮᱢᱚᱱ ᱟᱞᱚᱯᱮ ᱠᱟᱹᱢᱤ ᱟᱞᱚᱯᱮ ᱠᱟᱹᱢᱤ ᱛᱟᱵᱚᱱᱟ᱾ ᱱᱚᱰᱮ ᱦᱟᱸᱜ ᱠᱚᱢᱤᱴᱤ ᱛᱤᱱᱟᱹᱜ ᱠᱚᱥᱴᱚ ᱠᱟᱛᱮ ᱢᱤᱫᱴᱤᱡ ᱚᱱᱩᱥᱴᱷᱟᱱ ᱮ ᱠᱚᱨᱟᱣᱟ, ᱵᱟᱥ, ᱚᱱᱟ ᱫᱚ ᱠᱚᱢᱤᱴᱤ ᱚᱠᱚᱭ ᱠᱚ ᱪᱟᱹᱞᱩᱭᱮᱫᱼᱟ, ᱪᱟᱹᱞᱩᱭᱮᱫᱼᱟ, ᱩᱱᱠᱩ ᱫᱚ ᱦᱟᱸᱜ ᱠᱚ ᱴᱷᱤᱠᱟᱹ ᱫᱟᱲᱮᱭᱟᱜ ᱠᱟᱱᱟ᱾ ᱛᱤᱥ ᱢᱟᱱᱮ ᱴᱷᱤᱠ ᱢᱚᱛᱚ ᱡᱚᱢ ᱵᱟᱝᱟ, ᱢᱮᱫ ᱨᱮ ᱡᱟᱹᱯᱤᱫ ᱵᱟᱝᱟ᱾ ᱱᱤᱦᱟᱹᱛᱤ, ᱱᱤᱦᱟᱹᱛ᱾ ᱤᱱᱟᱹ ᱢᱟᱱᱮ ᱚᱱᱟ ᱦᱚᱸ ᱡᱚᱛᱚ ᱟᱯᱮ ᱠᱚ ᱞᱟᱹᱜᱤᱫ ᱜᱮ, ᱦᱳᱭ᱾ ᱟᱯᱮ ᱠᱚ ᱨᱟᱹᱥᱠᱟᱹ ᱞᱟᱹᱜᱤᱫ ᱜᱮ᱾ ᱠᱚᱢᱤᱴᱤ ᱫᱚ ᱵᱟᱭ ᱨᱟᱹᱥᱠᱟᱹᱭᱮᱫᱼᱟ᱾ ᱵᱟᱥ, ᱵᱟᱥ᱾ ᱩᱱᱤ ᱫᱚ ᱥᱩᱫᱷᱩ ᱠᱚᱥᱴᱚ ᱨᱮᱜᱮ ᱛᱟᱦᱮᱱᱟᱭ᱾ ᱦᱳᱭ, ᱦᱳᱭ᱾ ᱱᱚᱰᱮ ᱫᱚ ᱧᱮᱞ ᱛᱟᱵᱚᱱ ᱯᱮ, ᱡᱷᱚᱛᱚ ᱠᱚᱢᱤᱴᱤ ᱜᱮ ᱦᱟᱸᱜ ᱠᱚ ᱵᱟᱰᱟᱭᱟ᱾ ᱢᱤᱫ ᱠᱟᱛᱷᱟᱧ ᱞᱟᱹᱭ ᱧᱚᱜᱟ, ᱱᱚᱰᱮ ᱟᱹᱰᱤ ᱜᱟᱱ ᱟᱭᱢᱟ ᱜᱟᱱ ᱦᱚᱲ ᱵᱚᱱ ᱞᱟᱹᱭᱟ, ᱵᱤᱡᱽᱱᱮᱥ ᱠᱟᱛᱷᱟ ᱵᱚᱱ ᱞᱟᱹᱭᱟ, ᱱᱩᱠᱩ ᱠᱚ ᱵᱤᱡᱽᱱᱮᱥᱮᱜᱼᱟ᱾ ᱟᱨ ᱱᱚᱰᱮ ᱫᱚ ᱡᱟᱦᱟᱸᱭ ᱠᱚ ᱠᱚᱢᱤᱴᱤ ᱠᱚ ᱵᱟᱰᱟᱭᱟ, ᱩᱱᱠᱩ ᱜᱮᱠᱚ ᱵᱟᱰᱟᱭᱟ᱾ ᱱᱚᱰᱮ ᱡᱟᱦᱟᱸ ᱛᱤᱱᱟᱹᱜ ᱴᱤᱠᱚᱴ ᱯᱩᱭᱥᱟᱹ ᱨᱟᱠᱟᱵᱼᱟ, ᱡᱟᱦᱟᱸ ᱛᱤᱱᱟᱹᱜ ᱜᱮ, ᱟᱨ ᱵᱟᱝ, ᱟᱨ ᱯᱨᱟᱭᱤᱡᱽ ᱯᱩᱭᱥᱟᱹ ᱡᱟᱦᱟᱸ ᱛᱤᱱᱟᱹᱜ ᱢᱮᱱᱟᱜᱼᱟ, ᱚᱱᱟ ᱩᱱᱟᱹᱜ ᱯᱩᱭᱥᱟᱹ ᱫᱚ ᱵᱟᱝ ᱨᱤᱠᱚᱵᱷᱟᱨᱤᱜᱼᱟ᱾ ᱚᱸᱰᱮ ᱫᱚ ᱟᱨᱦᱚᱸ ᱟᱹᱛᱩ ᱴᱚᱞᱟ ᱠᱷᱚᱱ ᱩᱴᱷᱟᱹᱣ ᱵᱟᱲᱟ ᱠᱟᱛᱮᱫ, ᱠᱚᱢᱤᱴᱤ ᱩᱴᱷᱟᱹᱣ ᱠᱟᱛᱮᱫ ᱩᱱᱠᱩ ᱫᱚᱠᱚ ᱮᱢᱟ ᱠᱚᱣᱟ᱾ ᱚᱱᱟ ᱵᱷᱤᱛᱤᱨ ᱨᱮ ᱟᱨᱦᱚᱸ ᱮᱴᱠᱮᱴᱚᱬᱮ ᱢᱮᱱᱟᱜ ᱠᱟᱜ ᱜᱮᱭᱟ᱾ ᱢᱟᱱᱮ ᱡᱟᱦᱟᱸ ᱴᱚᱞᱟ ᱨᱮ ᱢᱤᱫᱴᱟᱝ ᱯᱨᱳᱜᱨᱟᱢ ᱦᱩᱭᱩᱜ, ᱢᱟᱱᱮ ᱩᱱᱠᱩ ᱫᱚ ᱵᱟᱠᱚ ᱞᱟᱵᱟ᱾ ᱩᱱᱠᱩ ᱫᱚ ᱟᱠᱚ ᱩᱴᱷᱟᱹᱣ ᱠᱟᱛᱮ ᱢᱤᱫ ᱥᱮᱨᱢᱟ ᱨᱮ ᱢᱤᱫ ᱫᱷᱟᱣ ᱪᱤᱠᱟᱹᱛᱮ ᱠᱟᱹᱴᱤᱡ ᱨᱟᱹᱥᱠᱟᱹ ᱨᱚᱢᱚᱡᱽ ᱵᱟᱠᱷᱨᱟ ᱚᱱᱟ ᱟᱠᱷᱲᱟ ᱠᱚᱫᱚ ᱠᱚ ᱠᱚᱨᱟᱣᱟ᱾ ᱟᱨ ᱡᱟᱛᱨᱟ ᱨᱮ ᱡᱟᱦᱟᱸ ᱞᱮᱠᱟ ᱡᱟᱛᱨᱟ ᱵᱟᱞᱟ ᱢᱟ ᱦᱟᱸᱜ ᱩᱱᱠᱩ 80,000, 90,000, 1 ᱞᱟᱠᱷ ᱴᱟᱠᱟ ᱩᱱᱠᱩ ᱢᱟ ᱦᱟᱸᱜ ᱠᱚ ᱦᱟᱛᱟᱣ ᱜᱮ, ᱡᱟᱦᱟᱸ ᱛᱤᱱᱟᱹᱜ ᱦᱟᱛᱟᱣ ᱠᱟᱛᱷᱟ᱾ ᱢᱮᱱᱠᱷᱟᱱ ᱱᱚᱰᱮ ᱴᱤᱠᱚᱴ ᱠᱚ ᱫᱚᱦᱚ ᱞᱮᱜᱼᱟ 30 ᱴᱟᱠᱟ ᱠᱚ ᱫᱚᱦᱚ ᱞᱮᱜᱼᱟ᱾ ᱛᱚ 30 ᱴᱟᱠᱟ ᱠᱟᱛᱮᱫ ᱦᱩᱭ ᱫᱟᱲᱮᱭᱟᱜᱼᱟ, ᱫᱷᱚᱨᱟ ᱡᱚ ᱱᱚᱝᱠᱟ ᱯᱩᱭᱞᱩ ᱠᱚᱢᱤᱴᱤ ᱠᱟᱱᱟ, ᱱᱚᱰᱮ 500 ᱦᱚᱲ ᱜᱮᱠᱚ ᱦᱮᱡ ᱠᱚᱜᱼᱟ᱾ 500 ᱦᱚᱲ ᱞᱮ 30 ᱴᱟᱠᱟ ᱠᱷᱟᱱ ᱫᱚ ᱛᱤᱱᱟᱹᱜ ᱦᱩᱭᱩᱜ ᱠᱟᱱᱟ? ᱱᱚᱰᱮ ᱡᱟᱛᱨᱟ ᱚᱱᱟ ᱡᱚᱢ ᱯᱩᱭᱥᱟᱹ ᱦᱚᱸ ᱵᱟᱝ ᱨᱟᱠᱟᱵᱼᱟ᱾ ᱮᱱᱛᱮ ᱨᱮᱦᱚᱸ ᱠᱚᱢᱤᱴᱤ ᱢᱟ ᱚᱱᱟ ᱯᱩᱭᱥᱟᱹ ᱫᱚ ᱦᱟᱸᱜ ᱠᱚ ᱮᱢ ᱠᱮ ᱜᱮᱭᱟ᱾ ᱛᱚ ᱚᱱᱮ ᱚᱱᱠᱟ ᱠᱟᱛᱷᱟ ᱜᱮ, ᱨᱟᱹᱥᱠᱟᱹ ᱨᱚᱢᱚᱡᱽ, ᱟᱵᱚᱣᱟᱜ ᱫᱚ ᱨᱟᱹᱥᱠᱟᱹ ᱨᱚᱢᱚᱡᱽ ᱜᱮ ᱢᱟᱨᱟᱝᱟ᱾ ᱚᱱᱟ ᱠᱷᱟᱹᱛᱤᱨ ᱜᱮ ᱢᱤᱫᱴᱮᱱ ᱴᱟᱠᱟ ᱯᱩᱭᱥᱟᱹ ᱩᱴᱷᱟᱹᱣ ᱠᱟᱛᱮᱫ ᱦᱚᱸ ᱢᱤᱫᱴᱮᱱ ᱨᱟᱹᱥᱠᱟᱹ ᱨᱚᱢᱚᱡᱽ ᱦᱚᱪᱚᱭᱮᱫᱼᱟ ᱵᱚᱱ᱾ ᱢᱮᱱᱠᱷᱟᱱ ᱱᱚᱜᱼᱚ ᱱᱚᱝᱠᱟ ᱟᱭᱢᱟ ᱜᱟᱱ ᱠᱤᱪᱷᱩ ᱜᱟᱱ ᱦᱚᱲ ᱦᱟᱸᱜ ᱱᱚᱝᱠᱟ ᱠᱚ ᱛᱟᱦᱮᱱ ᱠᱟᱱᱟ ᱜᱚᱱᱰᱚᱜᱳᱞ ᱵᱟᱠᱷᱨᱟ᱾ ᱱᱚᱣᱟ ᱠᱟᱹᱢᱤ ᱠᱚ ᱵᱟᱝ ᱵᱚᱱ ᱠᱚᱨᱟᱣ ᱠᱷᱟᱱ ᱫᱚ ᱟᱹᱰᱤ ᱱᱟᱯᱟᱭᱚᱜᱼᱟ᱾ ᱪᱮᱫᱟᱜ ᱥᱮ ᱟᱯᱮ ᱠᱚ ᱠᱷᱟᱹᱛᱤᱨ ᱛᱮ ᱛᱚ ᱟᱹᱰᱤ ᱜᱟᱱ ᱦᱚᱲᱟᱜ ᱢᱚᱱᱮ ᱨᱮ ᱨᱟᱹᱥᱠᱟᱹ ᱢᱚᱱᱮ ᱫᱩᱠ ᱦᱚᱪᱚᱭᱮᱫ ᱛᱟᱵᱚᱱᱟᱯᱮ᱾ ᱛᱚ ᱴᱷᱤᱠ ᱜᱮᱭᱟ ᱥᱟᱱᱟᱢ ᱠᱚ, ᱛᱚᱵᱮ ᱱᱚᱜᱼᱚ ᱱᱚᱝᱠᱟ ᱠᱟᱛᱷᱟ, ᱡᱟᱦᱟᱸ ᱠᱚ ᱠᱟᱛᱷᱟ ᱵᱚᱱ ᱵᱟᱰᱟᱭ ᱞᱮᱜᱼᱟ ᱠᱷᱩᱫᱜᱚᱲ ᱱᱚᱰᱮ ᱦᱟᱸᱜ ᱠᱚᱢᱤᱴᱤ ᱯᱟᱦᱴᱟ ᱠᱷᱚᱡ, ᱠᱷᱩᱫᱜᱚᱲ ᱠᱚᱢᱤᱴᱤ ᱨᱮ ᱡᱟᱦᱟᱸ ᱠᱚ ᱮᱴᱠᱮᱴᱚᱬᱮ ᱦᱩᱭ ᱞᱮᱱᱟ, ᱛᱚ ᱚᱱᱟ ᱠᱚ ᱠᱟᱛᱷᱟ ᱵᱚᱱ ᱵᱟᱰᱟᱭ ᱞᱮᱜᱼᱟ, ᱤᱭᱩᱴᱩᱵᱽ ᱠᱚᱨᱮ ᱵᱚᱱ ᱧᱮᱞ ᱞᱮᱜᱼᱟ, ᱢᱮᱱᱠᱷᱟᱱ ᱟᱠᱚ ᱠᱚᱢᱤᱴᱤ ᱯᱟᱦᱴᱟ ᱠᱷᱚᱡ ᱪᱮᱫ ᱦᱚᱸ ᱵᱷᱤᱰᱤᱭᱳ, ᱚᱱᱠᱟ ᱨᱤᱯᱞᱟᱭ ᱵᱷᱤᱰᱤᱭᱳ ᱠᱚᱦᱚᱸ ᱵᱟᱠᱚ ᱟᱹᱜᱩ ᱞᱮᱜᱼᱟ᱾ ᱛᱚ ᱚᱱᱟ ᱠᱷᱟᱹᱛᱤᱨ ᱛᱚ ᱛᱮᱦᱮᱧ ᱱᱚᱣᱟ ᱵᱷᱤᱰᱤᱭᱳ ᱦᱟᱸᱜ ᱟᱹᱜᱩ ᱦᱩᱭᱱᱟ, ᱟᱯᱮ ᱜᱮ ᱧᱮᱞ ᱛᱟᱵᱚᱱ ᱯᱮ, ᱛᱚ ᱟᱯᱮ ᱯᱮ ᱴᱷᱤᱠᱟᱹ ᱫᱟᱲᱮᱭᱟᱜᱼᱟ ᱱᱤᱦᱟᱹᱛᱤ᱾ ᱛᱚ ᱜᱚᱢᱠᱮ, ᱟᱪᱪᱷᱟ, ᱟᱨᱦᱚᱸ ᱪᱮᱫ ᱠᱚ ᱠᱟᱛᱷᱟ ᱟᱸᱡᱚᱢᱚᱜ ᱠᱟᱱ ᱛᱟᱦᱮᱸᱫ ᱱᱚᱣᱟ ᱵᱤᱡᱽᱱᱮᱥ ᱤᱫᱤ ᱠᱟᱛᱮᱫ, ᱡᱮ ᱠᱤᱝ ᱯᱷᱤᱥᱚᱨ ᱧᱩᱛᱩᱢ ᱛᱮ ᱟᱯᱮ ᱯᱮ ᱵᱤᱡᱽᱱᱮᱥ ᱮᱫᱼᱟ, ᱚᱱᱠᱟ ᱠᱚ ᱞᱟᱹᱭ ᱦᱚᱪᱚᱭᱮᱫ ᱛᱟᱦᱮᱸᱫᱼᱟ᱾ ᱦᱮᱸ᱾ ᱚᱱᱟ ᱠᱤᱪᱷᱩ ᱜᱟᱱ ᱵᱷᱤᱰᱤᱭᱳ ᱵᱷᱟᱭᱨᱟᱞᱚᱜ ᱠᱟᱱᱟ, ᱟᱠᱚ ᱯᱟᱦᱴᱟ ᱛᱮᱠᱚ ᱞᱟᱹᱭ ᱦᱚᱪᱚ ᱠᱟᱜᱼᱟ᱾ ᱱᱤᱛᱚᱜ ᱫᱚ ᱴᱤᱢ ᱵᱟᱭ ᱥᱮᱴᱮᱨ ᱫᱟᱲᱮ ᱟᱠᱟᱫ ᱠᱷᱟᱹᱛᱤᱨ ᱱᱤᱛᱚᱜ ᱫᱚ ᱱᱚᱣᱟ ᱠᱟᱛᱷᱟ ᱫᱚᱠᱚ ᱱᱚᱣᱟ ᱠᱟᱛᱷᱟᱭ ᱞᱟᱹᱭᱮᱫᱼᱟ᱾ ᱛᱚ ᱡᱮ ᱟᱞᱮ ᱧᱩᱛᱩᱢ ᱛᱮ ᱠᱤᱝ ᱯᱷᱤᱥᱟᱨ ᱨᱮ ᱢᱟᱱᱮ ᱠᱤᱝ ᱯᱷᱤᱥᱟᱨ ᱧᱩᱛᱩᱢ ᱛᱮ ᱟᱠᱚ ᱠᱚ ᱮᱴᱟᱜ ᱮᱴᱟᱜ ᱠᱚᱢᱤᱴᱤ ᱠᱚ ᱵᱤᱡᱽᱱᱮᱥ ᱮᱫᱼᱟ᱾ ᱛᱚ ᱚᱱᱠᱟ ᱜᱮ ᱦᱟᱸᱜ ᱱᱩᱠᱩ ᱠᱚ ᱢᱮᱛᱟ ᱠᱚ ᱠᱟᱱᱟ ᱡᱮ ᱠᱤᱝ ᱯᱷᱤᱥᱟᱨ ᱧᱩᱛᱩᱢ ᱛᱮ ᱦᱩᱭ ᱫᱟᱲᱮᱭᱟᱜᱼᱟ ᱠᱷᱩᱫᱜᱚᱲ ᱨᱮᱱ ᱠᱚᱢᱤᱴᱤ ᱫᱚ ᱦᱟᱸᱜ ᱠᱚ ᱵᱤᱡᱽᱱᱮᱥ ᱮᱫ ᱛᱟᱦᱮᱸᱫᱼᱟ᱾ ᱟᱫᱚ ᱦᱟᱸᱜ ᱵᱟᱭ ᱥᱮᱴᱮᱨ ᱟᱠᱟᱱᱟᱭ ᱡᱮᱦᱮᱛᱩ, ᱟᱫᱚ ᱚᱱᱠᱟ ᱜᱮ ᱦᱟᱸᱜ ᱮᱢ ᱞᱟᱹᱭᱟ ᱡᱟᱦᱟᱱᱟᱜ ᱜᱮ᱾ ᱟᱨ ᱟᱞᱮ ᱡᱟᱦᱟᱸᱭᱟᱜ ᱠᱟᱛᱷᱟ ᱡᱟᱦᱟᱸᱭ ᱠᱚ ᱠᱚᱱᱴᱟᱠᱴ ᱞᱮᱫᱮᱭᱟ ᱱᱚᱰᱮᱱ ᱠᱚ ᱠᱚᱢᱤᱴᱤ, ᱩᱱᱤᱭᱟᱜ ᱰᱤᱴᱮᱞᱥ ᱢᱟ ᱦᱟᱸᱜ ᱵᱚᱱ ᱵᱟᱰᱟᱭ ᱫᱟᱲᱮᱭᱟᱜ ᱠᱟᱱ ᱜᱮ᱾ ᱩᱱᱤ ᱦᱚᱲ, ᱡᱟᱦᱟᱸᱭ ᱠᱚ ᱯᱷᱩᱴᱵᱚᱞ ᱮᱱᱮᱡ ᱠᱚᱵᱚᱱ ᱧᱮᱞᱮᱜᱼᱟ, ᱠᱤᱝ ᱯᱷᱤᱥᱚᱨ ᱴᱤᱢ ᱵᱚᱱ ᱧᱮᱞ ᱵᱟᱲᱟ ᱠᱟᱜᱼᱟ, ᱛᱚ ᱩᱱᱠᱩ ᱦᱚᱸᱵᱚᱱ ᱴᱷᱤᱠᱟᱹ ᱫᱟᱲᱮᱭᱟᱜ ᱠᱟᱱ ᱜᱮᱭᱟ ᱩᱱᱤ ᱦᱚᱲ ᱫᱚ ᱟᱠᱚᱭᱤᱡ ᱠᱟᱱᱟᱭ ᱥᱮ ᱵᱟᱝ ᱠᱟᱱᱟᱭ, ᱟᱠᱚᱣᱟᱜ ᱵᱷᱤᱰᱤᱭᱳ ᱠᱚᱨᱮ ᱢᱮᱱᱟᱭᱟ ᱥᱮ ᱵᱟᱝᱟ, ᱟᱨ ᱠᱚ ᱞᱟᱹᱭ ᱦᱚᱪᱚ ᱠᱟᱜᱼᱟ ᱥᱮ ᱵᱟᱝᱟ, ᱡᱚᱛᱚᱱᱟᱜ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱩᱱᱤᱭᱟᱜ ᱡᱚᱛᱚ ᱰᱤᱴᱮᱞᱥ, ᱢᱮᱥᱮᱡᱽ ᱠᱚ, ᱯᱷᱳᱴᱳ ᱠᱚ, ᱡᱚᱛᱚᱱᱟᱜ ᱰᱤᱴᱮᱞᱥ ᱟᱯᱮ ᱞᱮ ᱧᱮᱞ ᱦᱚᱪᱚᱭᱮᱫ ᱯᱮ ᱛᱟᱵᱚᱱᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱡᱟᱦᱟᱸ ᱛᱤᱱᱟᱹᱜ ᱜᱮ ᱮᱴᱠᱮᱴᱚᱬᱮ ᱦᱩᱭ ᱞᱮᱱᱟ ᱱᱚᱣᱟ ᱠᱷᱩᱫᱜᱚᱲ ᱠᱚᱢᱤᱴᱤ ᱯᱟᱦᱴᱟ ᱠᱷᱚᱱ ᱱᱚᱰᱮ ᱦᱟᱸᱜ ᱯᱷᱩᱴᱵᱚᱞ ᱠᱷᱮᱞ ᱤᱫᱤ ᱠᱟᱛᱮᱫ, ᱛᱚ ᱥᱟᱱᱟᱢ ᱞᱮᱠᱟᱱᱟᱜ ᱮᱴᱠᱮᱴᱚᱬᱮ ᱦᱟᱸᱜ ᱞᱟᱹᱭ ᱥᱚᱫᱚᱨ ᱦᱩᱭᱱᱟ᱾ ᱛᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾